ᱜᱚᱢᱠᱮ ᱠᱚ, ᱟᱯᱮᱭᱟᱜ ᱚᱠᱛᱚ ᱫᱚ ᱟᱨ ᱥᱟᱵ ᱮᱱᱟ᱾ ᱤᱭᱟᱹ ᱵᱟᱵᱟ, ᱵᱚᱭᱦᱟ ᱢᱤᱥᱤ ᱠᱚ, ᱥᱟᱱᱟᱢ ᱠᱚᱜᱮ ᱟᱞᱮ ᱯᱟᱦᱴᱟ ᱠᱷᱚᱱ ᱞᱮ ᱪᱟᱞ ᱟᱯᱮ ᱠᱟᱱᱟ ᱚᱛ ᱡᱟᱯᱟᱜ ᱨᱮ ᱡᱚᱦᱟᱨ᱾ ᱟᱨ ᱡᱚᱦᱟᱨ ᱥᱟᱶ ᱥᱟᱶ ᱛᱮᱜᱮ ᱟᱞᱮ ᱞᱮ ᱮᱛᱚᱦᱚᱵᱚᱜ ᱠᱟᱱᱟ ᱱᱮᱥ ᱠᱷᱚᱱ ᱥᱚᱨᱮᱥ ᱥᱟᱶᱛᱟ ᱥᱚᱨᱮᱥ ᱜᱟᱭᱟᱱ, ᱚᱱᱚᱞᱤᱭᱟᱹ ᱢᱟᱱ ᱥᱩᱠᱟᱱᱛᱚ ᱴᱩᱰᱩᱣᱟᱜ ᱚᱱᱚᱞ ᱜᱟᱭᱟᱱ, ᱱᱮᱥᱟᱜ ᱥᱟᱹᱨᱤ ᱩᱛᱟᱹᱨ ᱥᱟᱹᱨᱤ ᱪᱤᱛᱟᱹᱨ, ᱫᱟᱫᱟ, ᱫᱟᱫᱟ᱾ ᱤᱧ ᱫᱚ ᱟᱢᱟᱜ ᱪᱮᱫ ᱠᱟᱛᱷᱟ ᱜᱮ ᱵᱟᱹᱧ ᱟᱸᱡᱚᱢᱟ ᱫᱟᱫᱟ᱾ ᱤᱧ ᱫᱚ ᱟᱢᱟᱜ ᱪᱮᱫ ᱠᱟᱛᱷᱟ ᱜᱮ ᱵᱟᱹᱧ ᱟᱸᱡᱚᱢᱟ ᱟᱨ ᱪᱮᱫ ᱵᱟᱛᱟᱣ ᱜᱮ ᱵᱟᱹᱧ ᱵᱟᱛᱟᱣᱟ᱾ ᱛᱤᱱ ᱜᱷᱟᱹᱲᱤᱡ ᱤᱧᱟᱹᱜ ᱠᱟᱛᱷᱟ ᱨᱮ ᱵᱟᱢ ᱨᱮᱵᱮᱱ ᱠᱟᱱ, ᱩᱱ ᱜᱷᱟᱹᱲᱤᱡ ᱟᱢᱟᱜ ᱪᱮᱫ ᱠᱟᱛᱷᱟ ᱜᱮ ᱵᱟᱹᱧ ᱟᱸᱡᱚᱢᱟ᱾ ᱮ ᱨᱚᱦᱤᱱ, ᱮᱭᱟ ᱟᱢ ᱫᱚ ᱮᱭᱟ ᱫᱤᱱ ᱫᱤᱱ ᱦᱩᱰᱤᱧ ᱥᱮᱱᱚᱜ ᱠᱟᱱᱟ ᱥᱮ ᱪᱮᱫ ᱭᱟ? ᱤᱧ ᱠᱷᱚᱱ ᱢᱟ ᱦᱩᱰᱤᱧ ᱜᱮ᱾ ᱮᱱᱠᱷᱟᱱ ᱦᱮᱭᱟ ᱨᱚᱦᱤᱱ, ᱟᱨᱚ ᱦᱩᱰᱤᱧ ᱩᱛᱟᱹᱨᱚᱜ ᱠᱟᱱᱟᱢ ᱥᱮ ᱪᱮᱫ ᱭᱟ? ᱦᱮ ᱨᱚᱦᱤᱱ, ᱦᱮᱭᱟ ᱟᱢᱟᱜ ᱵᱩᱫᱽᱫᱷᱤ ᱠᱚᱫᱚ ᱡᱚᱛᱚ ᱪᱟᱵᱟ ᱩᱛᱟᱹᱨᱚᱜ ᱠᱟᱱᱟ ᱥᱮ ᱪᱮᱫ ᱭᱟ? ᱮᱭ ᱨᱚᱦᱤᱱ, ᱟᱢ ᱠᱤᱢ ᱦᱤᱲᱤᱧ ᱠᱮᱫᱟ ᱥᱮ ᱪᱮᱫ ᱭᱟ? ᱮᱭᱟ ᱢᱟᱨᱟᱝ ᱦᱚᱲᱟᱜ ᱠᱟᱛᱷᱟ ᱫᱚᱠᱚ ᱟᱸᱡᱚᱢᱟᱭᱟ, ᱟᱸᱡᱚᱢᱟᱠᱚ, ᱢᱟᱨᱟᱝ ᱦᱚᱲᱟᱜ ᱠᱟᱛᱷᱟ ᱫᱚᱠᱚ ᱵᱟᱛᱟᱣᱟ᱾ ᱤᱧ ᱫᱚ ᱟᱢᱟᱜ ᱠᱟᱛᱷᱟ ᱪᱮᱫ ᱦᱚᱸ ᱵᱟᱹᱧ ᱟᱸᱡᱚᱢᱟ᱾ ᱛᱤᱱ ᱜᱷᱟᱹᱲᱤᱡ ᱤᱧᱟᱹᱜ ᱠᱟᱛᱷᱟ ᱨᱮ ᱵᱟᱢ ᱨᱮᱵᱮᱱ ᱠᱟᱱ, ᱩᱱ ᱜᱷᱟᱹᱲᱤᱡ ᱟᱢᱟᱜ ᱪᱮᱫ ᱠᱟᱛᱷᱟ ᱜᱮ ᱵᱟᱹᱧ ᱟᱸᱡᱚᱢᱟ᱾ ᱟᱨ ᱟᱢ ᱡᱟᱦᱟᱸ ᱡᱚᱢᱟᱜ ᱮᱢ ᱟᱹᱜᱩ ᱠᱟᱫᱟ, ᱚᱱᱟ ᱢᱟ ᱡᱚᱢ ᱜᱮ ᱵᱟᱹᱧ ᱡᱚᱢᱟ, ᱵᱟᱹᱧ ᱡᱚᱢᱟ, ᱵᱟᱹᱧ ᱡᱚᱢᱟ᱾ ᱮ ᱨᱚᱦᱤᱱ, ᱦᱮᱸᱭᱟ ᱵᱚᱠᱚᱧ, ᱦᱮᱸ ᱵᱚᱠᱚᱧ, ᱦᱮᱸᱭᱟ, ᱟᱵᱚ ᱜᱷᱟᱨᱚᱸᱡᱽ ᱨᱮᱭᱟᱜ ᱥᱚᱦᱟᱜᱽ ᱫᱩᱞᱟᱹᱲ ᱮᱴᱟᱜ ᱨᱮᱫᱚ ᱚᱦᱚᱧ ᱦᱟᱹᱴᱤᱧ ᱠᱮᱭᱟ ᱵᱚᱠᱚᱧ, ᱚᱦᱚᱧ᱾ ᱫᱟᱫᱟ, ᱟᱢ ᱫᱚ ᱪᱤᱞᱤ ᱠᱟᱱᱟᱢ ᱭᱟ? ᱟᱢ ᱫᱚ ᱱᱚᱣᱟ ᱥᱚᱭᱫᱚᱢ ᱜᱮ ᱵᱷᱟᱹᱞᱤ ᱢᱮᱛᱟᱜ ᱠᱟᱱᱟ᱾ ᱢᱮᱱᱠᱷᱟᱱ ᱦᱮᱸᱭᱟ ᱫᱟᱫᱟ, ᱟᱢᱟᱜ ᱦᱟᱯᱮᱱ ᱢᱮᱱᱛᱮ ᱫᱚ ᱪᱮᱫ ᱦᱚᱸ ᱵᱟᱹᱱᱩᱜ ᱛᱟᱢᱟ ᱥᱮ ᱪᱮᱫ? ᱢᱟᱥᱮ ᱞᱟᱹᱭ ᱢᱮ᱾ ᱦᱮᱸ? ᱦᱮᱸᱭᱟ, ᱟᱢ ᱞᱮᱠᱟᱱ ᱡᱟᱦᱟᱸ ᱨᱮ ᱵᱚᱭᱦᱟ ᱢᱮᱱᱟᱭ ᱛᱤᱧᱟᱭ, ᱚᱸᱰᱮ ᱤᱧᱟᱹᱜ ᱦᱟᱯᱮᱱ ᱵᱟᱝ ᱛᱟᱦᱮᱱ ᱛᱤᱧᱟᱹ, ᱥᱚᱭᱫᱚᱢ ᱵᱟᱝ ᱛᱟᱦᱮᱱ ᱛᱤᱧᱟᱹ᱾ ᱮᱭᱟ, ᱟᱢ ᱞᱮᱠᱟᱱ ᱵᱚᱭᱦᱟ ᱟᱛᱮ ᱡᱩᱜᱽ ᱡᱩᱜᱽ ᱡᱮᱢᱚᱱ ᱡᱤᱭᱟᱹᱲᱤᱧ ᱛᱟᱦᱮᱱ ᱢᱟ᱾ ᱮᱭᱟ, ᱱᱚᱣᱟ ᱜᱮᱛᱚ ᱤᱧᱟᱹᱜ ᱥᱚᱭᱫᱚᱢ ᱛᱤᱧ ᱫᱚ᱾ ᱫᱟᱫᱟ! ᱟᱨ ᱡᱟᱦᱟᱸ ᱛᱤᱱ ᱵᱟᱨ ᱤᱧ ᱡᱟᱱᱟᱢᱚᱜᱼᱟ ᱵᱟᱝ ᱱᱚᱣᱟ ᱫᱷᱩᱲᱤ ᱫᱷᱟᱹᱨᱛᱤ ᱨᱮ, ᱮᱭᱟ, ᱦᱮᱸ, ᱟᱢ ᱞᱮᱠᱟᱱ ᱵᱚᱭᱦᱟ ᱜᱮ ᱡᱮᱢᱚᱱᱤᱧ ᱧᱟᱢ ᱠᱚᱣᱟ, ᱭᱟ, ᱱᱚᱣᱟ ᱜᱮᱛᱚ ᱦᱟᱯᱮᱱ ᱛᱤᱧ ᱫᱚ᱾ ᱫᱟᱫᱟ! ᱢᱮᱱᱠᱷᱟᱱ ᱪᱤᱞᱤ ᱠᱟᱱᱟᱭ ᱫᱟᱫᱟ ᱟᱢ ᱫᱚ? ᱦᱮᱸ ᱫᱟᱫᱟ, ᱟᱢᱟᱜ ᱚᱱᱛᱚᱨ ᱠᱚᱪᱟ ᱨᱮᱱᱟᱜ ᱢᱤᱨᱩ ᱵᱟᱠᱷᱳᱞ ᱨᱮᱫᱚ ᱟᱢᱨᱮᱱ ᱮᱨᱟ ᱜᱤᱫᱟᱹᱨ ᱠᱚᱣᱟᱜ ᱠᱟᱛᱷᱟ ᱠᱚᱫᱚ ᱭᱟ ᱛᱟᱹᱯᱤᱧ ᱛᱟᱨᱠᱚᱜ ᱢᱟ ᱥᱮ ᱵᱟᱝ ᱭᱟ, ᱦᱮᱸ? ᱭᱟ, ᱟᱢᱟᱜ ᱢᱟᱭᱟᱢ ᱛᱮ ᱥᱤᱨᱡᱟᱹᱣ ᱜᱤᱫᱽᱨᱟᱹ ᱭᱟ ᱢᱮᱫ ᱯᱮᱨᱮᱡ ᱵᱟᱝ ᱧᱮᱞ ᱥᱟᱱᱟᱭᱮᱫ ᱢᱮ ᱛᱮ, ᱢᱟᱥᱮ ᱞᱟᱹᱭ ᱢᱮ, ᱦᱮᱸ? ᱦᱮᱸ ᱨᱚᱦᱤᱱ, ᱦᱮᱸ ᱵᱚᱠᱚᱧ, ᱦᱮᱸᱭᱟ, ᱟᱢᱨᱮᱱ ᱥᱚᱱᱟ ᱵᱮᱴᱟᱭ ᱫᱟᱨᱟᱭ ᱠᱟᱱᱟᱭ᱾ ᱩᱱᱤ ᱟᱛᱮ ᱟᱞᱟᱝ ᱜᱤᱫᱽᱨᱟᱹ ᱚᱵᱷᱟᱵ ᱵᱟᱞᱟᱝ ᱯᱩᱨᱩᱱ ᱫᱟᱲᱮᱭᱟᱜᱼᱟ ᱵᱚᱠᱚᱧ᱾ ᱫᱟᱫᱟ᱾ ᱮ ᱨᱳᱦᱤᱱ, ᱱᱤᱛ ᱦᱚᱸ ᱛᱚᱭᱟ ᱜᱚᱜᱚ ᱫᱟᱲᱮ ᱜᱮ ᱢᱮᱱᱟᱭᱟ, ᱟᱨ ᱛᱚ ᱦᱩᱰᱤᱧ ᱵᱟᱹᱦᱩ ᱛᱚ ᱢᱮᱱᱟᱭᱟ᱾ ᱦᱮᱸᱭᱟ, ᱟᱨᱦᱚᱸ ᱠᱤ ᱱᱚᱣᱟ ᱵᱟᱠᱷᱳᱞ ᱨᱮ ᱟᱨᱚ ᱜᱚᱜᱚ ᱦᱚᱲᱟᱜ ᱞᱟᱹᱠᱛᱤ ᱦᱩᱭᱩᱜ ᱠᱟᱱᱟ? ᱢᱟᱥᱮ ᱞᱟᱹᱭ ᱢᱮ᱾ ᱫᱟᱫᱟ᱾ ᱦᱮᱸᱭᱟ, ᱦᱮᱸ, ᱵᱚᱠᱚᱧ, ᱧᱮᱞ ᱢᱮ᱾ ᱦᱮᱸᱭᱟ, ᱦᱩᱰᱤᱧ ᱜᱷᱟᱨᱚᱸᱡᱽ, ᱥᱩᱞᱩᱠ ᱜᱷᱟᱨᱚᱸᱡᱽ, ᱥᱩᱞᱩᱠ ᱜᱷᱟᱨᱚᱸᱡᱽ, ᱱᱤᱨᱟᱹᱭ ᱜᱷᱟᱨᱚᱸᱡᱽ, ᱥᱩᱞᱩᱠ ᱜᱷᱟᱨᱚᱸᱡᱽ ᱨᱮ ᱥᱩᱞᱛᱟᱹ ᱥᱮᱸᱜᱮᱞ ᱡᱮᱨᱮᱫ ᱫᱚ ᱟᱞᱚᱢ ᱢᱤᱛᱟᱹᱧᱟ, ᱨᱳᱦᱤᱱ, ᱟᱞᱚᱢ ᱢᱤᱛᱟᱹᱧᱟ᱾ ᱫᱟᱫᱟ, ᱟᱢ ᱫᱚ ᱥᱩᱞᱛᱟᱹ ᱥᱮᱸᱜᱮᱞ ᱡᱩᱞ ᱠᱟᱛᱮ, ᱦᱮᱸ? ᱟᱢ ᱫᱚ ᱥᱩᱞᱛᱟᱹ ᱥᱮᱸᱜᱮᱞ ᱡᱩᱞ ᱠᱟᱛᱮ, ᱟᱢ ᱫᱟᱫᱟ, ᱟᱢ ᱜᱮ ᱚᱱᱟ ᱥᱤᱸᱜᱟᱹᱲ ᱵᱮᱲᱟ ᱨᱮᱱᱟᱜ ᱚᱱᱟ ᱥᱩᱧᱡᱟᱹ ᱵᱟᱹᱛᱤ ᱡᱩᱞ ᱠᱟᱛᱮ ᱢᱟᱨᱥᱟᱞ ᱥᱟᱱᱟᱭᱮᱫ ᱢᱮᱭᱟ ᱫᱟᱫᱟ᱾ ᱢᱮᱱᱠᱷᱟᱱ ᱫᱟᱫᱟ, ᱫᱤᱥᱟᱹ ᱫᱚᱦᱚᱭ ᱢᱮ, ᱤᱭᱟᱹ ᱚᱱᱟ ᱵᱟᱹᱛᱤ ᱞᱟᱛᱟᱨ ᱨᱮᱜᱮ ᱛᱮ ᱫᱟᱫᱟ ᱧᱩᱛᱟᱹᱛ ᱫᱚ ᱛᱟᱦᱮᱱᱟ᱾ ᱢᱮᱱᱠᱷᱟᱱ ᱫᱟᱫᱟ, ᱚᱱᱟ ᱧᱩᱛᱟᱹᱛ ᱫᱚ ᱪᱤᱠᱟᱹᱧ ᱧᱮᱞ ᱥᱟᱦᱟᱣ ᱫᱟᱲᱮᱭᱟᱜᱼᱟ ᱫᱟᱫᱟ? ᱦᱮᱸ ᱨᱳᱦᱤᱱ᱾ ᱚᱦᱚ ᱠᱤᱭᱟᱹᱧ ᱫᱟᱫᱟ, ᱤᱧ ᱫᱚᱧ ᱚᱦᱚ ᱠᱮᱭᱟ᱾ ᱦᱮᱸ ᱨᱳᱦᱤᱱ᱾ ᱫᱟᱫᱟ, ᱟᱢᱟᱜ ᱡᱤᱭᱚᱱ ᱵᱟᱹᱛᱤ ᱛᱮ ᱢᱟᱨᱥᱟᱞ ᱠᱟᱛᱮ, ᱟᱞᱮ ᱢᱟᱨᱥᱟᱞ ᱠᱟᱛᱮᱢ ᱫᱚᱦᱚ ᱟᱠᱟᱫ ᱞᱮᱛᱮ ᱟᱢ ᱨᱟᱹᱥᱠᱟᱹᱢ ᱟᱴᱠᱟᱨ ᱫᱟ ᱫᱟᱫᱟ᱾ ᱨᱳᱦᱤᱱ᱾ ᱢᱮᱱᱠᱷᱟᱱ ᱢᱤᱫ ᱫᱤᱱ ᱦᱤᱞᱳᱜ ᱢᱤᱫ ᱠᱚᱪᱟ ᱨᱮ ᱵᱚᱞᱚ ᱠᱟᱛᱮ, ᱨᱳᱦᱤᱱ᱾ ᱪᱮᱫ ᱠᱚ ᱜᱩᱱᱤ ᱵᱷᱟᱹᱵᱤ ᱠᱟᱛᱮ ᱟᱢᱟᱜ ᱢᱚᱱᱮ ᱡᱤᱣᱤ ᱠᱟᱹᱞ ᱵᱟᱹᱠᱩᱞᱚᱜ ᱛᱟᱢᱟ, ᱢᱚᱱᱮ ᱡᱤᱣᱤ ᱨᱟᱜ ᱛᱟᱢᱟ᱾ ᱮᱱ ᱦᱤᱞᱳᱜ ᱫᱚ ᱟᱢᱟᱜ ᱚᱱᱟ ᱢᱮᱫ ᱫᱟᱜ ᱪᱤᱠᱟᱹᱧ ᱧᱮᱞ ᱥᱟᱦᱟᱣ ᱠᱮᱭᱟ ᱫᱟᱫᱟ? ᱢᱚᱱᱮᱭᱟᱢ, ᱤᱧᱟᱹᱜ ᱡᱩᱫᱤ ᱜᱷᱟᱨᱚᱸᱡᱽ ᱛᱟᱦᱮᱸ ᱠᱚᱜᱼᱟ, ᱤᱧ ᱨᱮᱱ ᱦᱚᱸ ᱡᱩᱫᱤ ᱜᱤᱫᱟᱹᱨ ᱯᱤᱫᱟᱹᱨ ᱠᱚ ᱛᱟᱦᱮᱸ ᱠᱚᱜᱼᱟ, ᱮᱸᱰᱮᱠᱷᱟᱱ ᱮᱱ ᱦᱤᱞᱳᱜ ᱟᱢᱟᱜ ᱚᱱᱟ ᱪᱤᱠᱟᱹ ᱢᱮᱫ ᱫᱟᱜ ᱤᱧ ᱥᱟᱦᱟᱣ ᱠᱮᱭᱟ ᱫᱟᱫᱟ? ᱦᱮᱸ ᱨᱳᱦᱤᱱ, ᱤᱧ ᱛᱮᱜᱮᱧ ᱢᱮᱛᱟᱢ ᱠᱟᱱᱟ ᱭᱟ ᱨᱳᱦᱤᱱ, ᱭᱟ, ᱟᱢ ᱛᱮᱜᱮ ᱤᱧᱟᱹᱜ ᱥᱩᱠ ᱥᱟᱱᱛᱤ, ᱭᱟ, ᱟᱵᱚᱣᱟᱜ ᱜᱷᱟᱨᱚᱸᱡᱽ ᱛᱮᱜᱮ ᱤᱧᱟᱹᱜ ᱥᱩᱠ ᱥᱟᱱᱛᱤ, ᱭᱟ, ᱟᱯᱮ ᱛᱮᱜᱮ ᱤᱧᱟᱹᱜ ᱥᱩᱠ ᱥᱟᱱᱛᱤ, ᱜᱩᱡᱩᱜ ᱵᱟᱧᱪᱟᱣ, ᱟᱯᱮ ᱛᱮᱜᱮ ᱤᱧᱟᱹᱜ ᱠᱩᱠᱢᱩ, ᱟᱯᱮ ᱛᱮᱜᱮ ᱤᱧᱟᱹᱜ ᱠᱩᱠᱢᱩ᱾ ᱫᱟᱫᱟ, ᱮᱸᱰᱮᱠᱷᱟᱱ ᱥᱤᱸᱜᱤ ᱫᱚ? ᱛᱷᱤᱨᱮᱱ ᱫᱚᱢ ᱫᱟᱫᱟ᱾ ᱨᱳᱦᱤᱱ, ᱟᱞᱟᱝ ᱞᱟᱝ ᱜᱟᱞᱢᱟᱨᱟᱜ ᱠᱟᱱᱟ᱾ ᱟᱫᱚ ᱦᱮᱸᱭᱟ, ᱱᱚᱰᱮ ᱫᱚ ᱟᱫᱚ ᱨᱳᱦᱤᱱ, ᱱᱚᱰᱮ ᱫᱚ ᱟᱫᱚ ᱢᱟᱱᱮ ᱥᱤᱸᱜᱤ ᱫᱚ ᱟᱫᱚ ᱪᱮᱫᱟᱜ ᱦᱤᱡᱩᱜ ᱠᱟᱱᱟ ᱭᱟ? ᱪᱮᱫᱟᱜ ᱵᱟᱭ ᱦᱤᱡᱩᱜᱼᱟ ᱫᱟᱫᱟ, ᱪᱮᱫᱟᱜ ᱵᱟᱭ ᱦᱤᱡᱩᱜᱼᱟ? ᱮᱸᱰᱮᱠᱷᱟᱱ ᱥᱤᱸᱜᱤᱭᱟᱜ ᱫᱩᱞᱟᱹᱲ ᱨᱮᱱᱟᱜ ᱜᱚᱱᱚᱝ ᱫᱚ ᱩᱠᱩᱨᱟᱱ ᱛᱟᱭ? ᱦᱮᱸ ᱨᱳᱦᱤᱱ, ᱡᱟᱦᱟᱸ ᱜᱮᱢ ᱞᱟᱹᱭ ᱠᱮᱫ ᱭᱟ ᱨᱳᱦᱤᱱ, ᱥᱤᱸᱜᱮ ᱟᱨ ᱤᱧᱟᱹᱜ ᱥᱟᱹᱜᱟᱹᱭ ᱫᱚ ᱥᱟᱶᱛᱟ ᱛᱟᱞᱟᱨᱮ ᱫᱩᱞᱟᱹᱲ ᱥᱟᱹᱜᱟᱹᱭ ᱞᱟᱹᱭ ᱠᱟᱛᱮ ᱥᱤᱸᱜᱮ ᱫᱚᱭᱟ ᱠᱚᱞᱚᱝᱠᱚ ᱟᱞᱚᱢ ᱡᱚᱫ ᱮᱭᱟ, ᱟᱞᱚᱢ ᱡᱚᱫ ᱮᱭᱟ᱾ ᱵᱟᱝ ᱫᱟᱫᱟ, ᱵᱟᱝ᱾ ᱤᱧ ᱫᱚ ᱥᱤᱸᱜᱤ ᱫᱚ ᱠᱚᱞᱚᱝᱠᱚ ᱫᱚ ᱵᱟᱹᱧ ᱡᱚᱫ ᱟᱭ ᱠᱟᱱᱟ᱾ ᱤᱭᱟ, ᱡᱟᱦᱟᱸᱭ ᱦᱚᱲ ᱤᱭᱟ ᱢᱤᱫ ᱵᱮᱲᱟ ᱵᱟᱭ ᱧᱮᱞ ᱞᱮᱢ ᱠᱷᱟᱡ ᱵᱟᱭ ᱛᱟᱦᱮᱸ ᱫᱟᱲᱮᱭᱟᱜᱼᱟ, ᱦᱮᱸ? ᱤᱭᱟ, ᱟᱢ ᱥᱟᱶᱛᱮ ᱵᱟᱭ ᱨᱚᱯᱚᱲ ᱞᱮᱠᱷᱟᱡ ᱤᱭᱟ ᱡᱚᱢ ᱫᱟᱠᱟ ᱵᱟᱝ ᱦᱚᱡᱚᱢᱚᱜ ᱛᱟᱭᱟ᱾ ᱤᱭᱟ, ᱱᱚᱣᱟ ᱛᱚ ᱡᱟᱭᱦᱳᱠ ᱟᱨ ᱡᱟᱦᱟᱱᱟᱜ ᱜᱟᱛᱮ ᱥᱟᱹᱜᱟᱹᱭ ᱛᱚ ᱵᱟᱢ ᱞᱟᱹᱭ ᱫᱟᱲᱮᱭᱟᱜᱼᱟ᱾ ᱫᱟᱫᱟ, ᱤᱧ ᱟᱵᱮᱱᱟᱜ ᱥᱟᱹᱜᱟᱹᱭ ᱡᱷᱚᱛᱚᱧ ᱵᱩᱡᱷᱟᱹᱣ ᱛᱤᱭᱟᱹᱜ ᱠᱟᱫᱟ᱾ ᱮ, ᱨᱳᱦᱤᱱ, ᱮᱭ᱾ ᱟᱸᱡᱚᱢ ᱢᱮ ᱨᱳᱦᱤᱱ, ᱧᱮᱞ ᱢᱮ, ᱤᱧ ᱨᱮᱱ ᱥᱟᱱᱟᱢ ᱜᱟᱛᱮ ᱠᱚ ᱥᱟᱞᱟᱜ ᱛᱮ ᱥᱟᱹᱜᱟᱹᱭ ᱚᱱᱠᱟᱱ ᱜᱮᱛᱤᱧᱟ᱾ ᱟᱸᱡᱚᱢ ᱢᱮ, ᱤᱧ ᱜᱮ ᱢᱮᱛᱟᱢ ᱠᱟᱱᱟ᱾ ᱦᱮᱸ, ᱚᱱᱟᱜᱤᱧ ᱞᱟᱹᱭᱫᱟ᱾ ᱟᱢᱨᱮᱱ ᱥᱟᱱᱟᱢ ᱜᱟᱛᱮ ᱵᱟᱝ ᱡᱚᱢ ᱠᱟᱛᱮ ᱠᱚ ᱛᱟᱦᱮᱱᱟ᱾ ᱟᱢᱨᱮᱱ ᱥᱟᱱᱟᱢ ᱜᱟᱛᱮ ᱵᱟᱝ ᱨᱚᱯᱚᱲ ᱠᱟᱛᱮ ᱠᱚ ᱛᱟᱦᱮᱱᱟ, ᱵᱟᱝ ᱡᱚᱢ ᱠᱟᱛᱮ, ᱦᱮᱸ? ᱱᱚᱣᱟ ᱫᱚ ᱪᱮᱫ ᱞᱮᱠᱟᱱ ᱜᱟᱛᱮ? ᱫᱟᱫᱟ, ᱩᱱᱟᱹᱜ ᱤᱧ ᱫᱚ ᱦᱟᱨᱮ ᱵᱟᱨᱮ ᱵᱟᱹᱧ ᱵᱩᱡᱟ᱾ ᱟᱢ ᱥᱟᱶᱛᱮ ᱥᱤᱜᱤᱭᱟᱜ ᱥᱟᱹᱜᱟᱹᱭ ᱢᱮᱱᱟᱜᱼᱟ, ᱟᱢ ᱥᱤᱜᱤ ᱵᱟᱯᱞᱟᱭ ᱛᱟᱢ ᱦᱩᱭᱩᱜᱼᱟ᱾ ᱦᱮᱸᱭᱟ, ᱨᱳᱦᱤᱱ, ᱮ ᱨᱳᱦᱤᱱ, ᱥᱤᱸᱜᱤᱧ ᱵᱟᱯᱞᱟ ᱞᱮᱠᱷᱟᱱ ᱫᱚᱢᱮ ᱨᱟᱹᱥᱠᱟᱹᱢ ᱵᱩᱡᱽ ᱠᱮᱛᱮ ᱵᱚᱠᱚᱧ᱾ ᱫᱟᱫᱟ, ᱚᱱᱟ ᱠᱟᱛᱷᱟᱢ ᱞᱟᱹᱭᱫᱟ? ᱥᱟᱹᱨᱤ ᱜᱮ ᱫᱟᱫᱟ, ᱥᱤᱸᱜᱤ ᱡᱩᱫᱤ ᱟᱵᱚ ᱚᱲᱟᱜ ᱨᱮ ᱢᱟᱨᱟᱝ ᱦᱤᱞᱤ ᱠᱟᱛᱮ ᱦᱤᱡᱩᱜᱼᱟ ᱵᱟᱝ, ᱮᱸᱰᱮᱠᱷᱟᱱ ᱫᱟᱫᱟ, ᱤᱧ ᱠᱷᱚᱱᱟᱜ ᱢᱟᱱᱮ ᱵᱮᱥᱤ ᱫᱚ ᱚᱠᱚᱭ ᱵᱟᱭ ᱨᱟᱹᱥᱠᱟᱹᱭᱟ᱾ ᱚᱱᱟ ᱫᱚ ᱫᱟᱫᱟ ᱵᱟᱯᱞᱟ ᱦᱤᱞᱳᱜ ᱜᱮᱢ ᱧᱮᱞᱟ᱾ ᱨᱳᱦᱤᱱ᱾ ᱦᱳᱭ ᱫᱟᱫᱟ᱾ ᱟᱢ ᱡᱚᱠᱷᱚᱱᱮᱢ ᱞᱟᱹᱭᱫᱟ, ᱮᱸᱰᱮᱠᱷᱟᱱ ᱮᱭᱟ, ᱥᱤᱸᱜᱤ ᱜᱮ ᱟᱢ ᱞᱟᱹᱭᱟ᱾ ᱥᱟᱹᱨᱤ ᱫᱟ, ᱥᱟᱹᱨᱤᱢ ᱞᱟᱹᱭᱫᱟ? ᱮᱭ, ᱟᱫᱚ ᱵᱚᱠᱚᱧ, ᱧᱮᱞ ᱢᱮ, ᱟᱢ ᱞᱟᱹᱜᱤᱫ ᱛᱤᱱᱟᱹᱜ ᱞᱟᱹᱰᱩᱧ ᱠᱤᱨᱤᱧ ᱟᱹᱜᱩ ᱠᱟᱫᱟ᱾ ᱱᱚᱣᱟ ᱫᱚ ᱱᱟᱥᱮᱱᱟᱜ ᱱᱮ ᱡᱚᱢ ᱛᱤᱧ ᱢᱮ ᱵᱚᱠᱚᱧ᱾ ᱵᱟᱝ, ᱵᱟᱝ ᱫᱟᱫᱟ, ᱵᱟᱝ᱾ ᱤᱧ ᱫᱚ ᱵᱟᱹᱧ ᱯᱟᱹᱛᱭᱟᱹᱣᱟᱢᱟ ᱟᱨ ᱚᱱᱟ ᱡᱚᱢ ᱦᱚᱸ ᱵᱟᱹᱧ ᱡᱚᱢᱟ᱾ ᱪᱚᱞᱚ, ᱞᱟᱦᱟᱛᱮ ᱟᱢ ᱟᱨ ᱥᱤᱸᱜᱤᱭᱟᱜ ᱠᱟᱛᱷᱟ ᱟᱭᱩ ᱢᱟᱲᱟᱝ ᱞᱟᱝ ᱞᱟᱹᱭ ᱟᱭ ᱜᱮ᱾ ᱮᱭ, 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 ᱟᱭᱩ ᱫᱚ ᱟᱫᱚ ᱪᱮᱫᱟᱜ ᱞᱟᱝ ᱞᱟᱹᱭ ᱟᱭ? ᱮᱭ, ᱪᱚ ᱥᱮ ᱟᱢ ᱫᱚ ᱞᱟᱦᱟ ᱠᱚ ᱞᱟᱹᱭ᱾ ᱪᱚ ᱥᱮ, ᱪᱚ, ᱵᱟᱝ, ᱪᱚ, ᱵᱟᱝ, ᱵᱟᱝ᱾ ᱦᱤᱡᱩᱜ ᱢᱮᱥᱮ, ᱦᱤᱡᱩᱜ ᱢᱮ᱾ ᱮᱭ ᱭᱳ, ᱭᱳ, ᱟᱢ ᱞᱟᱹᱜᱤᱫ ᱥᱟᱹᱜᱩᱱ ᱜᱤᱨᱟᱹ ᱞᱤᱧ ᱟᱹᱜᱩ ᱠᱟᱫᱟ ᱭᱳ᱾ ᱮᱭ ᱭᱳ᱾ ᱭᱳ, ᱟᱢ ᱞᱟᱹᱜᱤᱫ ᱥᱟᱹᱜᱩᱱ ᱜᱤᱨᱟᱹ ᱞᱤᱧ ᱟᱹᱜᱩ ᱠᱟᱫᱟ᱾ ᱨᱮᱭᱟᱲ ᱜᱮ ᱠᱩᱠᱢᱩᱭ ᱧᱮᱞ ᱡᱚᱱᱚᱱᱟᱭ ᱛᱤᱞᱤ ᱵᱩᱰᱷᱤ᱾ ᱧᱮᱞ ᱠᱮᱫᱟ᱾ ᱱᱚᱣᱟ ᱠᱩᱠᱢᱩ ᱡᱩᱫᱤ ᱥᱟᱹᱨᱤ ᱠᱚᱜ ᱛᱤᱧᱟ ᱵᱟᱝ, ᱢᱚᱱᱮ ᱛᱤᱧ ᱞᱟᱹᱭ ᱠᱮᱭᱟ, ᱱᱚᱣᱟ ᱫᱷᱟᱹᱨᱛᱤ ᱨᱮ ᱤᱧ ᱞᱮᱠᱟᱱ ᱢᱤᱫᱴᱮᱱ ᱦᱚᱸ ᱜᱚᱜᱚ ᱦᱚᱲ ᱵᱟᱹᱱᱩᱜ ᱠᱚᱣᱟ᱾ ᱟᱨ ᱱᱚᱣᱟ ᱥᱟᱹᱨᱤ ᱜᱮᱛᱚ᱾ ᱤᱧ ᱨᱮᱱ ᱢᱟᱨᱟᱝ ᱵᱮᱴᱟ ᱟᱨ ᱩᱱᱤ ᱥᱤᱸᱜᱤ ᱢᱟᱹᱭ ᱥᱟᱶᱛᱮ ᱜᱟᱛᱮ ᱠᱚ ᱠᱚ ᱫᱟᱬᱟᱱᱟ ᱢᱤᱫ ᱥᱟᱶᱛᱮ᱾ ᱛᱚᱵᱮ ᱠᱤ ᱱᱚᱣᱟ ᱠᱩᱠᱢᱩ ᱜᱮ ᱥᱟᱹᱨᱤᱜ ᱠᱟᱱ ᱛᱤᱧᱟᱹ? ᱦᱮ ᱪᱟᱸᱫᱚ ᱵᱚᱸᱜᱟ, ᱮᱢ ᱢᱟᱛᱚ ᱫᱚᱢᱮ ᱜᱮᱢ ᱮᱢ ᱟᱠᱟᱫᱤᱧ, ᱟᱨ ᱨᱮᱡ ᱦᱚᱸ ᱢᱟᱛᱚ ᱫᱚᱢᱮ ᱜᱮᱢ ᱨᱮᱡ ᱟᱠᱟᱫᱤᱧ᱾ ᱥᱤᱛᱩᱝ ᱵᱮᱲᱟ ᱜᱩᱯᱤ ᱞᱟᱸᱜᱟ ᱡᱟᱦᱟᱸ ᱠᱩᱠᱢᱩᱧ ᱧᱮᱞ ᱟᱠᱟᱫᱟ ᱪᱟᱸᱫᱚ, ᱚᱱᱟ ᱠᱩᱠᱢᱩ ᱫᱚ ᱥᱟᱹᱨᱤ ᱠᱟᱹᱛᱤᱧ ᱢᱮ ᱪᱟᱸᱫᱚ, ᱱᱚᱣᱟ ᱠᱩᱠᱢᱩ ᱫᱚ ᱥᱟᱹᱨᱤ ᱠᱟᱹᱛᱤᱧ ᱢᱮ᱾ ᱱᱚᱣᱟ ᱠᱩᱠᱢᱩ ᱡᱩᱫᱤ ᱵᱟᱝ ᱥᱟᱹᱨᱤᱜ ᱛᱤᱧᱟᱹ, ᱡᱚᱛᱚ ᱟᱥᱟ ᱜᱮ ᱛᱟᱦᱮᱱ ᱛᱤᱧᱟᱹ ᱪᱟᱸᱫᱚ᱾ ᱫᱟᱫᱟ ᱚᱲᱟᱜ ᱛᱮ ᱦᱮᱡ ᱠᱟᱱᱟᱭ? ᱵᱟᱝᱟ ᱵᱮᱴᱟ, ᱵᱟᱭ ᱦᱮᱡ ᱟᱠᱟᱱᱟ᱾ ᱟᱫᱚ ᱪᱮᱫ ᱪᱤᱠᱟᱹᱭᱮᱱ ᱛᱮ ᱵᱮᱴᱟ? ᱪᱮᱫ ᱪᱤᱠᱟᱹᱭᱮᱱᱟ ᱢᱟᱱᱮ? ᱪᱮᱫ ᱪᱤᱠᱟᱹᱭᱮᱱᱟ ᱢᱟᱱᱮ? ᱡᱚᱛᱚ ᱦᱚᱲ ᱤᱧᱟᱹᱜ ᱵᱚᱦᱚᱜ ᱡᱚᱢ ᱞᱟᱹᱜᱤᱫ ᱜᱮ ᱢᱮᱱᱟᱜ ᱯᱮᱭᱟ ᱥᱮ ᱪᱮᱫ, ᱦᱮᱸ? ᱟᱫᱚᱢ ᱞᱟᱹᱭᱟ ᱛᱚ ᱵᱮᱴᱟ, ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱱᱟ? ᱮᱸᱰᱮᱠᱷᱟᱱ ᱟᱸᱡᱚᱢ ᱢᱮ ᱫᱟᱫᱟ, ᱱᱚᱣᱟ ᱵᱷᱳᱴ ᱨᱮ ᱤᱧ ᱵᱤᱨᱩᱫᱽ ᱨᱮ ᱱᱚᱢᱤᱱᱮᱥᱚᱱ ᱞᱮ ᱯᱷᱟᱭᱤᱞ ᱠᱟᱫᱟ᱾ ᱵᱩᱡᱷᱟᱹᱣ ᱠᱮᱫᱟᱢ? ᱚᱱᱟ ᱱᱚᱢᱤᱱᱮᱥᱚᱱ ᱡᱮᱢᱚᱱ ᱩᱭᱤᱛᱷᱰᱨᱚᱭ ᱢᱟ᱾ ᱮ ᱵᱮᱴᱟ, ᱟᱫᱚ ᱚᱱᱟ ᱫᱚ ᱪᱮᱫ ᱠᱟᱱᱛᱮ? ᱤᱧᱟᱹᱜ ᱵᱚᱦᱚᱜ ᱡᱟᱝ ᱛᱮ ᱪᱮᱫ ᱠᱟᱱᱟ? ᱜᱚᱢᱩᱨ ᱠᱚ ᱠᱩᱛᱟᱜᱟᱨ᱾ ᱚᱞᱚᱜ ᱯᱟᱲᱦᱟᱜ ᱢᱟ ᱵᱟᱝ ᱠᱚ ᱵᱟᱲᱟᱭ, ᱟᱨ ᱱᱤᱭᱟᱹ ᱥᱚᱢᱚᱭ ᱤᱧᱟᱹᱜ ᱵᱚᱦᱚᱜ ᱡᱚᱢᱮ ᱦᱮᱡ ᱠᱟᱱᱟ᱾ ᱦᱮᱸ ᱵᱮᱴᱟ, ᱟᱞᱮ ᱵᱤᱫᱟᱹᱞ ᱨᱮᱫᱚ ᱚᱞᱚᱜ ᱯᱟᱲᱦᱟᱣ ᱫᱚ ᱵᱟᱝ ᱛᱟᱦᱮᱸ ᱠᱟᱱᱟ, ᱟᱨ ᱛᱟᱦᱮᱸ ᱠᱟᱱ ᱨᱮᱦᱚᱸ ᱤᱧ ᱵᱟᱵᱟ ᱚᱞᱚᱜ ᱯᱟᱲᱦᱟᱣ ᱫᱚ ᱵᱟᱭ ᱥᱮᱬᱟ ᱦᱚᱪᱚ ᱫᱟᱲᱮ ᱟᱠᱟᱫ ᱞᱮᱭᱟ᱾ ᱚᱱᱟ ᱛᱮᱜᱮ ᱛᱚ ᱞᱟᱹᱭᱫᱟᱹᱧ, ᱥᱚᱡᱷᱮ ᱥᱮᱫ ᱮᱢ ᱞᱟᱹᱭᱟᱹᱧ ᱠᱷᱟᱡ ᱵᱷᱟᱞᱮ ᱵᱟᱝ ᱦᱩᱭ ᱠᱚᱜᱼᱟ? ᱥᱚᱡᱷᱮ ᱥᱟᱺᱦᱤᱡ ᱜᱤᱧ ᱞᱟᱹᱭᱟᱢ ᱠᱟᱱᱟ, ᱟᱸᱡᱚᱢ ᱢᱮ ᱫᱩᱱᱫᱩ ᱪᱩᱛᱩ᱾ ᱫᱟᱫᱟ ᱤᱧᱟᱹᱜ ᱵᱤᱨᱩᱫᱽ ᱨᱮ ᱛᱤᱸᱜᱩᱱ ᱠᱟᱱᱟ, ᱤᱧ ᱢᱤᱫᱴᱟᱝ ᱯᱟᱨᱴᱤ ᱨᱮ ᱟᱨ ᱫᱟᱫᱟ ᱠᱷᱟᱡ ᱮᱴᱟᱜ ᱯᱟᱨᱴᱤ ᱨᱮ᱾ ᱚᱱᱟ ᱮᱴᱟᱜ ᱯᱟᱨᱴᱤ ᱨᱮ ᱡᱮᱢᱚᱱ ᱟᱞᱚᱭ ᱛᱤᱸᱜᱩᱱ ᱢᱟ, ᱫᱟᱫᱟ ᱱᱚᱣᱟ ᱵᱷᱟᱞᱮ ᱴᱷᱤᱠ ᱞᱟᱹᱭ ᱵᱩᱡᱷᱟᱹᱣᱟᱭ ᱢᱮ, ᱵᱩᱡᱷᱟᱹᱣ ᱠᱮᱫᱟᱢ? ᱦᱚ ᱵᱟᱵᱟ, ᱤᱧ ᱫᱚᱧ ᱵᱟᱲᱟᱭᱟ, ᱢᱤᱫ ᱯᱟᱹᱴᱤ ᱠᱚ ᱦᱟᱨᱟᱜᱼᱟ ᱟᱨ ᱢᱤᱫ ᱯᱟᱹᱴᱤ ᱠᱚ ᱡᱤᱛᱟᱹᱜᱼᱟ᱾ ᱡᱟᱦᱟᱸᱭ ᱯᱟᱹᱴᱤ ᱠᱚ ᱡᱤᱛᱟᱹᱜᱼᱟ, ᱞᱟᱵᱷ ᱢᱟ ᱩᱱᱤᱭᱟᱜ ᱜᱮ ᱦᱩᱭᱩᱜᱼᱟ᱾ ᱦᱮᱸ ᱵᱮᱴᱟ, ᱟᱵᱮᱱ ᱢᱟ ᱚᱲᱟᱜ ᱨᱮ ᱵᱟᱨ ᱵᱚᱭᱦᱟ ᱜᱮᱵᱮᱱ ᱛᱤᱸᱜᱩ ᱟᱠᱟᱱᱟ᱾ ᱡᱟᱦᱟᱸᱭ ᱜᱮᱵᱚᱱ ᱦᱟᱨᱟᱜ ᱟᱨ ᱡᱟᱦᱟᱸᱭ ᱜᱮᱵᱚᱱ ᱡᱤᱛᱟᱹᱜ, ᱞᱟᱵᱷ ᱢᱟ ᱟᱵᱚᱣᱟᱜ ᱜᱮᱛᱚ ᱦᱩᱭᱩᱜᱼᱟ᱾ ᱳ, ᱞᱟᱵᱷ ᱠᱷᱚᱛᱤ, ᱞᱟᱵᱷ ᱠᱷᱚᱛᱤ, ᱚᱱᱟ ᱞᱟᱵᱷ ᱠᱷᱚᱛᱤ ᱨᱮᱱᱟᱜ ᱚᱝᱠᱚ ᱫᱚ ᱟᱞᱚᱢ ᱥᱮᱬᱟᱣᱟᱹᱧᱟ ᱟᱭᱳ᱾ ᱢᱮᱛᱟᱢ ᱠᱟᱹᱱᱟᱹᱧ ᱟᱭᱳ, ᱱᱚᱣᱟ ᱯᱟᱹᱴᱤ ᱯᱩᱴᱤ ᱫᱚ ᱟᱹᱰᱤ ᱢᱟᱨᱟᱝ ᱠᱷᱮᱞ ᱠᱟᱱᱟ᱾ ᱚᱱᱟ ᱡᱟᱦᱟᱸᱧ ᱞᱟᱹᱭᱟᱫ ᱢᱮᱭᱟ, ᱱᱚᱣᱟ ᱫᱟᱫᱟ ᱵᱷᱟᱞᱮ ᱴᱷᱤᱠ ᱞᱟᱹᱭ ᱵᱩᱡᱷᱟᱹᱣᱟᱭ ᱢᱮ, ᱟᱨ ᱵᱟᱠᱷᱟᱡ ᱵᱷᱟᱹᱞᱤᱭᱟᱜ ᱫᱚ ᱵᱟᱝ ᱦᱩᱭᱩᱜᱼᱟ, ᱞᱟᱹᱭᱟᱢ ᱠᱟᱱᱟ ᱟᱭᱳ᱾ ᱵᱷᱟᱞᱮ ᱴᱷᱤᱠᱮᱢ ᱞᱟᱹᱭ ᱟᱭᱟ, ᱵᱷᱟᱹᱞᱤᱭᱟᱜ ᱫᱚ ᱵᱟᱝ ᱦᱩᱭᱩᱜᱼᱟ, ᱟᱹᱰᱤ ᱵᱟᱹᱲᱤᱡ ᱦᱩᱭᱩᱜᱼᱟ, ᱟᱹᱰᱤ ᱜᱮ ᱵᱟᱹᱲᱤᱡ ᱦᱩᱭᱩᱜᱼᱟ, ᱞᱟᱹᱭᱟᱢ ᱠᱟᱹᱱᱟᱹᱧ, ᱟᱹᱰᱤ ᱜᱮ ᱵᱟᱹᱲᱤᱡ᱾ ᱦᱟᱭ ᱵᱟᱵᱟ, ᱥᱮᱫᱟᱭ ᱫᱚ ᱤᱧ ᱵᱟᱵᱟᱭ ᱞᱟᱹᱭᱮᱫ ᱛᱟᱦᱮᱸᱫ, ᱯᱟᱹᱴᱤ ᱯᱩᱴᱤ ᱫᱚ ᱵᱟᱝᱞᱮ ᱵᱩᱡᱟ᱾ ᱱᱟᱦᱟᱜ ᱫᱚ ᱟᱹᱛᱩ ᱟᱹᱛᱩ ᱛᱮ ᱯᱟᱹᱴᱤ, ᱚᱲᱟᱜ ᱚᱲᱟᱜ ᱛᱮ ᱯᱟᱹᱴᱤ, ᱯᱟᱲᱟᱭ ᱯᱟᱲᱟᱭ ᱯᱟᱹᱴᱤ᱾ ᱢᱟᱥᱮ, ᱱᱤᱛᱚᱜ ᱫᱚ ᱵᱚᱭᱦᱟ ᱵᱚᱭᱦᱟ ᱠᱚ ᱯᱟᱹᱴᱤ ᱪᱟᱵᱟᱭᱮᱱ ᱫᱚ᱾ ᱭᱳ ᱜᱚ, ᱭᱳ᱾ ᱪᱮᱫ ᱵᱮᱴᱟ? ᱢᱮᱱᱫᱟᱹᱧ, ᱭᱳ, ᱦᱟᱭ, ᱛᱤᱱᱟᱹᱜ ᱤᱧ ᱵᱩᱡᱷᱟᱹᱣ ᱠᱮᱫ ᱠᱚᱣᱟ ᱵᱟᱝ, ᱤᱧᱟᱹᱜ ᱠᱟᱛᱷᱟ ᱜᱮ ᱵᱟᱝ ᱠᱚ ᱵᱩᱡᱷᱟᱹᱣ ᱞᱮᱫᱟ, ᱭᱳ᱾ ᱪᱮᱫ ᱠᱟᱛᱷᱟ ᱨᱮ ᱵᱟᱝ ᱠᱚ ᱵᱩᱡᱷᱟᱹᱣ ᱞᱮᱱᱟ ᱵᱮᱴᱟ? ᱭᱳ, ᱟᱥᱚᱞᱮ ᱭᱳ, ᱚᱱᱮ, ᱭᱳ ᱜᱚ᱾ ᱦᱮᱸ᱾ ᱚᱱᱟ ᱵᱷᱳᱴ ᱨᱮᱠᱚ ᱛᱤᱸᱜᱩ ᱩᱛᱟᱹᱨ ᱠᱤᱫᱤᱧ ᱜᱮᱭᱟ, ᱭᱳ᱾ ᱪᱮᱫ ᱵᱮᱴᱟ? ᱦᱮᱸ, ᱟᱢ ᱭᱳ᱾ ᱫᱚ ᱵᱷᱳᱴ ᱨᱮᱢ ᱛᱤᱸᱜᱩ ᱟᱠᱟᱱ ᱜᱮᱭᱟ? ᱦᱮᱸ, ᱭᱳ᱾ ᱪᱮᱫᱟᱜ ᱭᱳ, ᱟᱢ ᱠᱤ ᱨᱟᱹᱥᱠᱟᱹ ᱵᱟᱢ ᱵᱩᱡᱷᱟᱹᱣ ᱭᱳ? ᱨᱟᱹᱥᱠᱟᱹ ᱫᱚ ᱨᱟᱹᱥᱠᱟᱹ ᱜᱮ ᱵᱮᱴᱟ, ᱢᱮᱱᱠᱷᱟᱱ ᱵᱷᱳᱴ ᱨᱮ ᱵᱟᱢ ᱛᱤᱸᱜᱩ ᱞᱮᱱᱠᱷᱟᱱ ᱜᱮ ᱵᱩᱜᱤ ᱠᱚᱜᱼᱟ᱾ ᱭᱳ ᱜᱚ, ᱦᱮᱭ, ᱵᱷᱳᱴ ᱨᱮ ᱵᱟᱹᱧ ᱛᱤᱸᱜᱩ ᱞᱮᱱᱠᱷᱟᱱ ᱵᱷᱟᱹᱞᱤᱜᱼᱟ, ᱱᱚᱣᱟ ᱫᱚ ᱟᱢ ᱫᱚ ᱪᱮᱫ ᱮᱢ ᱞᱟᱹᱭ ᱫᱟ ᱭᱳ? ᱦᱮᱸ ᱭᱳ᱾ ᱦᱮᱸ ᱵᱮᱴᱟ᱾ ᱟᱢ ᱫᱚ ᱡᱟᱦᱟᱸᱭ ᱠᱚ ᱵᱚᱛᱚᱨ ᱦᱚᱪᱚᱭᱮᱫ ᱢᱮᱭᱟ ᱠᱤ? ᱦᱮᱸ᱾ ᱦᱮᱸ ᱨᱮ, ᱤᱧᱤᱧ ᱛᱤᱸᱜᱩ ᱟᱠᱟᱱᱟ, ᱱᱚᱣᱟ ᱤᱫᱤ ᱠᱟᱛᱮ ᱡᱟᱦᱟᱸᱭ ᱠᱚ ᱵᱚᱛᱚᱨ ᱦᱚᱪᱚᱭᱮᱫ ᱢᱮᱭᱟ ᱥᱮ ᱪᱮᱫ? ᱮ ᱵᱮᱴᱟ, ᱟᱢ ᱵᱷᱳᱴ ᱨᱮᱢ ᱛᱤᱸᱜᱩ ᱟᱠᱟᱱᱟ, ᱱᱚᱣᱟ ᱠᱟᱛᱷᱟ ᱜᱮ ᱨᱚᱦᱤᱢᱮ ᱢᱤᱛᱟᱹᱧ ᱠᱟᱱ ᱛᱟᱦᱮᱸᱫ᱾ ᱟᱢ ᱡᱩᱫᱤ ᱵᱷᱳᱴ ᱨᱮ ᱵᱟᱢ ᱛᱤᱸᱜᱩ ᱠᱚᱜᱼᱟ, ᱵᱷᱟᱹᱜᱤ ᱜᱮ ᱦᱩᱭ ᱠᱚᱜᱼᱟ᱾ ᱩᱱᱤ, ᱚ, ᱩᱱᱤ ᱨᱩᱦᱤᱢ? ᱦᱮᱸ ᱭᱳ, ᱩᱱᱤ ᱫᱚ ᱢᱤᱫᱴᱟᱝ ᱯᱟᱹᱴᱤ ᱨᱮᱱ ᱫᱟᱞᱟᱞ ᱠᱟᱱᱟᱭ ᱭᱳ, ᱫᱟᱞᱟᱞ ᱠᱟᱱᱟᱭ᱾ ᱵᱮᱴᱟ᱾ ᱩᱱᱤ ᱫᱚ ᱱᱚᱣᱟ ᱴᱚᱴᱷᱟ ᱨᱮᱱ ᱚᱠᱚᱭ ᱦᱚᱸ ᱵᱟᱝ ᱠᱚ ᱠᱩᱥᱤᱭᱟᱭ ᱠᱟᱱᱟ ᱭᱳ᱾ ᱩᱱᱤ ᱫᱚ ᱫᱷᱚᱨᱚᱢ ᱟᱛᱮ ᱨᱮ ᱠᱷᱮᱞᱳᱰ ᱠᱟᱱᱟᱭ᱾ ᱥᱟᱹᱨᱤ ᱥᱟᱨᱱᱟᱭ ᱪᱟᱵᱟ ᱠᱮᱫ ᱠᱚᱣᱟ᱾ ᱟᱵᱚ ᱥᱟᱱᱛᱟᱲ ᱛᱤᱱᱟᱹᱜ ᱵᱚᱱ ᱛᱟᱦᱮᱸ ᱠᱟᱱᱟ, ᱡᱚᱛᱚᱭ ᱪᱟᱵᱟ ᱤᱫᱤᱭᱮᱫ ᱠᱚᱣᱟᱭ᱾ ᱵᱮᱴᱟ᱾ ᱚᱱᱟ ᱛᱮᱜᱮ ᱛᱚ ᱭᱳ ᱛᱮᱦᱮᱧ ᱩᱱᱠᱩ ᱩᱱᱤ ᱵᱟᱝ ᱠᱚ ᱠᱩᱥᱤᱭᱟᱭ ᱠᱟᱱᱟ᱾ ᱵᱮᱴᱟ᱾ ᱦᱮᱸ, ᱚᱱᱟ ᱛᱮᱜᱮ ᱛᱚ ᱭᱳ, ᱤᱧ ᱛᱟᱭᱚᱢ ᱥᱮᱫ ᱠᱷᱚᱱ ᱞᱟᱦᱟ ᱟᱠᱟᱫᱤᱧᱟ ᱠᱚ᱾ ᱵᱮᱴᱟ᱾ ᱚᱱᱟ ᱛᱮᱜᱮ ᱛᱚ ᱭᱳ ᱵᱷᱳᱴ ᱨᱤᱧ ᱛᱤᱸᱜᱩ ᱟᱠᱟᱱᱟ, ᱵᱷᱳᱴ ᱨᱤᱧ ᱛᱤᱸᱜᱩ ᱟᱠᱟᱱᱟ᱾ ᱛᱚᱵᱩ ᱨᱮᱦᱚᱸ ᱵᱮᱴᱟ, ᱤᱧ ᱫᱚ ᱫᱚᱢᱮ ᱵᱚᱛᱚᱨ ᱜᱤᱧ ᱵᱩᱡᱽ ᱮᱫᱟ᱾ ᱵᱚᱛᱚᱨ? ᱦᱮᱸ ᱜᱚ, ᱮᱠᱟᱞ ᱟᱞᱚᱢ ᱵᱚᱛᱚᱨᱚᱜᱼᱟ, ᱮᱠᱟᱞ ᱟᱞᱚᱢ ᱵᱚᱛᱚᱨᱚᱜᱼᱟ, ᱮᱠᱟᱞ ᱟᱞᱚᱢ ᱵᱚᱛᱚᱨᱚᱜᱼᱟ᱾ ᱚᱱᱟ ᱵᱚᱛᱚᱨ ᱠᱷᱟᱹᱛᱤᱨ ᱜᱮ ᱛᱚ ᱭᱳ, ᱚᱱᱟ ᱵᱚᱛᱚᱨ ᱠᱷᱟᱹᱛᱤᱨ ᱛᱮᱜᱮ ᱛᱚ ᱟᱵᱚ ᱱᱩᱱᱟᱹᱜ ᱛᱟᱭᱚᱢ ᱵᱚᱱ ᱦᱮᱡ ᱟᱠᱟᱱᱟ ᱭᱳ᱾ ᱢᱤᱫ ᱫᱤᱱ ᱦᱤᱞᱳᱜ ᱩᱱᱠᱩ ᱫᱤᱠᱩᱣᱟᱜ ᱟᱲᱟᱝ ᱵᱚᱱ ᱵᱚᱛᱚᱨᱟᱜ ᱛᱟᱦᱮᱱᱟ, ᱫᱤᱠᱩ ᱧᱮᱞ ᱠᱟᱛᱮ ᱵᱚᱱ ᱵᱚᱛᱚᱨ ᱞᱮᱱᱟ᱾ ᱩᱱᱠᱩ ᱫᱤᱠᱩᱣᱟᱜ ᱟᱲᱟᱝ, ᱚᱱᱮ ᱠᱚ ᱞᱟᱹᱭ ᱞᱮᱫ ᱰᱚᱨᱟ ᱪᱷᱤᱥᱱᱚ ᱠᱤ ᱜᱳ᱾ ᱵᱮᱴᱟ᱾ ᱟᱵᱚ ᱥᱟᱱᱛᱟᱲᱤ ᱠᱚ ᱞᱟᱹᱭ ᱫᱚ, ᱚᱠᱟ ᱴᱷᱮᱱ ᱱᱟ ᱰᱚᱨᱟ ᱧᱮᱞ ᱧᱟᱢ ᱠᱮᱫ ᱛᱤᱧᱟ ᱦᱮᱨᱮᱞ ᱫᱚ᱾ ᱵᱮᱴᱟ᱾ ᱮᱱ ᱦᱤᱞᱳᱜ ᱠᱷᱚᱱ ᱜᱮ ᱛᱚ ᱭᱳ, ᱥᱟᱱᱟᱢ ᱨᱟᱡᱽᱜᱟᱲ ᱵᱚ ᱧᱤᱨ ᱵᱟᱹᱜᱤ ᱠᱟᱣᱫᱟ ᱭᱳ᱾ ᱵᱮᱴᱟ᱾ ᱟᱵᱚᱨᱮᱱ ᱯᱩᱨᱩᱫᱷᱩᱞ ᱠᱚᱣᱟᱜ ᱦᱚᱲᱢᱚ ᱫᱟᱲᱮ ᱠᱷᱟᱴᱟᱣ ᱛᱮ, ᱵᱤᱨ ᱰᱩᱝᱨᱤ, ᱵᱤᱨ ᱢᱟᱜ ᱥᱟᱯᱷᱟ ᱠᱟᱛᱮ ᱡᱟᱦᱟᱸ ᱵᱟᱹᱫᱽ ᱵᱟᱹᱭᱦᱟᱹᱲ ᱠᱚ ᱵᱮᱱᱟᱣ ᱞᱮᱫᱟ, ᱵᱮᱴᱟ᱾ ᱚᱱᱟ ᱵᱟᱹᱫᱽ ᱵᱟᱹᱭᱦᱟᱹᱲ ᱵᱚ ᱧᱤᱨ ᱵᱟᱹᱜᱤ ᱠᱟᱣᱫᱟ ᱭᱳ, ᱧᱤᱨ ᱵᱟᱹᱜᱤ ᱠᱟᱣᱫᱟ᱾ ᱵᱮᱴᱟ᱾ ᱚᱱᱟ ᱛᱮᱜᱮ ᱛᱚᱧ ᱢᱮᱛᱟᱢ ᱠᱟᱱᱟ ᱭᱳ, ᱟᱞᱚᱢ ᱵᱚᱛᱚᱨᱚᱜ ᱭᱳ᱾ ᱟᱢ ᱞᱮᱠᱟᱱ ᱟᱭᱳ ᱛᱮᱦᱮᱧ ᱵᱩᱡᱷᱟᱹᱣ ᱞᱟᱜᱟ ᱭᱳ, ᱵᱩᱡᱷᱟᱹᱣ ᱞᱟᱜᱟ᱾ ᱪᱮᱫᱟᱜ? ᱪᱮᱫ ᱠᱷᱟᱹᱛᱤᱨ? ᱪᱮᱫ ᱠᱷᱟᱹᱛᱤᱨ ᱛᱮᱦᱮᱧ ᱤᱧ ᱚᱱᱟ ᱨᱟᱡᱽᱟᱹᱨᱤ ᱠᱷᱮᱞᱳᱰ ᱜᱚᱰᱟ ᱨᱤᱧ ᱧᱤᱨ ᱠᱷᱟᱸᱡᱚᱭᱮᱱᱟ? ᱵᱮᱴᱟ᱾ ᱪᱮᱫ ᱠᱷᱟᱹᱛᱤᱨ ᱛᱮᱦᱮᱧ ᱥᱚᱨᱠᱟᱨ ᱵᱤᱨᱩᱫᱽ ᱨᱮ ᱤᱧ ᱨᱟᱡᱽᱟᱹᱨᱤ ᱠᱷᱮᱞᱳᱰ ᱛᱮᱠᱚ ᱫᱷᱟᱠᱟ ᱥᱟᱢᱵᱟᱣ ᱜᱚᱫ ᱠᱟᱹᱫᱤᱧᱟ? ᱵᱮᱴᱟ᱾ ᱪᱮᱫ ᱠᱷᱟᱹᱛᱤᱨ ᱛᱮ ᱛᱮᱦᱮᱧ ᱵᱚᱭᱦᱟ ᱵᱤᱨᱩᱫᱽ ᱨᱮ ᱨᱟᱡᱽᱟᱹᱨᱤ ᱠᱷᱮᱞᱳᱰ ᱜᱚᱰᱟ ᱨᱮ ᱠᱷᱮᱞᱳᱰ ᱥᱟᱱᱟᱧ ᱠᱟᱱᱟ, ᱠᱷᱮᱞᱳᱰ ᱥᱟᱱᱟᱧ ᱠᱟᱱᱟ? ᱚᱱᱟ ᱫᱚ ᱥᱟᱹᱨᱤ ᱠᱟᱱ ᱜᱮᱭᱟ ᱵᱮᱴᱟ᱾ ᱱᱚᱣᱟ ᱩᱭᱦᱟᱹᱨ ᱞᱟᱜᱟᱣ ᱢᱮᱭᱟ ᱭᱳ᱾ ᱵᱮᱴᱟ, ᱛᱚᱵᱩ ᱤᱧ ᱫᱚ ᱢᱚᱱᱮ ᱨᱮ ᱫᱤᱞ ᱫᱟᱲᱮ ᱜᱮ ᱵᱟᱹᱧ ᱵᱩᱡᱷᱟᱹᱣ ᱮᱫᱟ᱾ ᱦᱮᱸ ᱭᱳ, ᱭᱳ ᱜᱚ, ᱟᱞᱚᱢ ᱵᱚᱛᱚᱨᱚᱜᱼᱟ, ᱭᱟ, ᱟᱞᱚᱢ ᱵᱚᱛᱚᱨᱚᱜᱼᱟ᱾ ᱡᱟᱦᱟᱸ ᱨᱮ ᱟᱢ ᱞᱮᱠᱟᱱ ᱟᱭᱳᱣᱟᱜ ᱥᱚᱦᱟᱜ ᱫᱩᱞᱟᱹᱲ ᱢᱮᱱᱟᱜ ᱛᱤᱧᱟ, ᱡᱟᱦᱟᱸ ᱨᱮ ᱟᱢ ᱞᱮᱠᱟᱱ ᱟᱭᱳᱣᱟᱜ ᱛᱷᱩᱢ ᱫᱟᱲᱮ ᱤᱧᱟᱹᱜ ᱵᱚᱦᱚᱜ ᱨᱮ ᱢᱮᱱᱟᱜ ᱛᱤᱧᱟ ᱭᱳ, ᱵᱮᱴᱟ᱾ ᱚᱸᱰᱮ ᱫᱚ ᱤᱧᱟᱹᱜ ᱪᱮᱫ ᱚᱥᱟᱜᱩᱱ ᱜᱮ ᱵᱟᱝ ᱦᱩᱭᱩᱜᱼᱟ ᱭᱳ, ᱚᱥᱟᱜᱩᱱ ᱜᱮ ᱵᱟᱝ ᱦᱩᱭᱩᱜᱼᱟ᱾ ᱪᱮᱫ ᱚᱥᱟᱜᱩᱱ ᱜᱮ ᱵᱟᱝ ᱦᱩᱭᱩᱜᱼᱟ᱾ ᱵᱮᱴᱟ, ᱱᱚᱣᱟ ᱜᱮ ᱦᱩᱭ ᱠᱚᱜ ᱢᱟ ᱵᱮᱴᱟ᱾ ᱢᱮᱱᱠᱷᱟᱱ ᱵᱮᱴᱟ, ᱛᱚᱵᱩᱧ ᱞᱟᱹᱭᱟ, ᱡᱟᱦᱟᱸᱭ ᱛᱮᱦᱮᱧ ᱛᱟᱭᱱᱚᱢ ᱠᱷᱚᱱ ᱠᱚ ᱴᱷᱮᱞᱟᱣ ᱞᱟᱦᱟ ᱟᱠᱟᱫ ᱢᱮᱭᱟ, ᱦᱟᱯᱮᱱ ᱫᱤᱱ ᱵᱟᱝ ᱠᱚ ᱧᱤᱨ ᱵᱟᱹᱜᱤᱭᱟᱢᱟ ᱛᱚ᱾ ᱮᱭ ᱭᱳ ᱜᱚ, ᱚᱱᱠᱟᱱ ᱠᱚ ᱤᱧᱟᱹᱜ ᱛᱟᱭᱚᱢ ᱨᱮ ᱢᱤᱫᱴᱟᱝ ᱦᱚᱸ ᱵᱟᱹᱱᱩᱜ ᱠᱚᱣᱟ ᱭᱳ, ᱢᱤᱫᱴᱟᱝ ᱦᱚᱸ ᱵᱟᱹᱱᱩᱜ ᱠᱚᱣᱟ᱾ ᱭᱳ, ᱡᱟᱦᱟᱸᱭ ᱥᱟᱱᱛᱟᱲ ᱡᱩᱣᱟᱹᱱ ᱠᱚᱣᱟᱜ ᱵᱮᱴᱟ, ᱪᱮᱛᱟᱱ ᱛᱤᱨᱯᱤ ᱵᱟᱝ ᱢᱟᱨᱠᱚᱛᱚᱜ ᱠᱟᱱᱟ ᱭᱳ᱾ ᱩᱱᱠᱩ ᱜᱮ ᱛᱚ ᱤᱧ ᱛᱟᱭᱚᱢ ᱥᱮᱫ ᱠᱷᱚᱱ ᱠᱚ ᱞᱟᱦᱟ ᱟᱠᱟᱫᱤᱧᱟ᱾ ᱡᱟᱦᱟᱸᱭ ᱥᱟᱱᱛᱟᱲ ᱡᱩᱣᱟᱹᱱ ᱛᱮᱦᱮᱧ ᱚᱞ ᱪᱤᱠᱤ ᱛᱮ ᱥᱟᱱᱛᱟᱲ ᱛᱮ ᱯᱟᱲᱦᱟᱣ ᱠᱟᱛᱮ ᱰᱤᱜᱽᱨᱤ ᱠᱚ ᱦᱟᱢᱮᱴ ᱠᱟᱣᱱᱟ, ᱩᱱᱠᱩ ᱱᱤᱛ ᱦᱚᱸ ᱵᱮᱠᱟᱨ ᱢᱮᱱᱟᱜ ᱠᱚᱣᱟ᱾ ᱵᱮᱴᱟ᱾ ᱱᱤᱛ ᱦᱚᱸ ᱥᱚᱨᱠᱟᱨᱟᱜ ᱫᱩᱣᱟᱹᱨ ᱠᱚ ᱫᱟᱹᱲ ᱵᱟᱲᱟᱭᱮᱫᱟ ᱪᱟᱹᱠᱨᱤ ᱞᱟᱹᱜᱤᱫ ᱛᱮ᱾ ᱵᱮᱴᱟ᱾ ᱥᱟᱱᱛᱟᱲᱟᱜ ᱩᱱᱟᱹᱜ ᱚᱞ ᱪᱤᱠᱤ ᱥᱠᱩᱞ ᱪᱟᱞᱟᱜ ᱠᱟᱱᱟ, ᱥᱟᱱᱛᱟᱲ ᱥᱠᱩᱞ ᱪᱟᱞᱟᱜ ᱠᱟᱱᱟ᱾ ᱵᱮᱴᱟ᱾ ᱢᱮᱱᱠᱷᱟᱱ ᱭᱳ ᱢᱤᱫᱴᱮᱱ ᱨᱮᱦᱚᱸ ᱢᱟᱪᱮᱫ ᱫᱚ ᱵᱟᱹᱱᱩᱜ ᱠᱚᱫᱚ ᱭᱳ, ᱢᱤᱫᱴᱮᱱ ᱦᱚᱸ ᱢᱟᱪᱮᱫ ᱵᱟᱹᱱᱩᱜ ᱠᱚᱣᱟ᱾ ᱵᱮᱴᱟ᱾ ᱵᱟᱲᱟᱭᱟᱢ ᱭᱳ? ᱪᱮᱫ ᱵᱮᱴᱟ? ᱱᱮᱥ ᱱᱟᱯᱟᱭ ᱱᱟᱯᱟᱭ ᱠᱩᱲᱤ ᱜᱤᱫᱽᱨᱟᱹ ᱛᱤᱱᱟᱹᱜ ᱵᱷᱟᱹᱞᱤ ᱵᱷᱟᱹᱞᱤ ᱠᱚ ᱨᱮᱡᱟᱞᱴ ᱠᱮᱫᱟ᱾ ᱟᱫᱚ ᱩᱱᱠᱩ ᱚᱠᱟ ᱨᱮᱠᱚ ᱯᱟᱲᱦᱟᱜᱼᱟ? ᱚᱠᱟ ᱨᱮᱠᱚ ᱯᱟᱲᱦᱟᱜᱼᱟ? ᱚᱱᱟ ᱛᱷᱟᱢ ᱜᱟᱹᱰᱤ ᱵᱟᱹᱱᱩᱜ ᱛᱟᱠᱚᱣᱟ᱾ ᱵᱮᱴᱟ᱾ ᱛᱤᱥ ᱠᱚ ᱪᱟᱹᱠᱨᱤᱭᱟ ᱵᱟᱹᱧ ᱵᱟᱲᱟᱭᱟ ᱭᱳ᱾ ᱚᱱᱟ ᱛᱮᱜᱮ ᱛᱚ ᱭᱳ ᱡᱟᱦᱟᱸᱭ ᱥᱟᱱᱛᱟᱲ ᱡᱩᱣᱟᱹᱱ ᱠᱚ ᱚᱱᱠᱟᱱ ᱡᱟᱭᱜᱟ ᱨᱮᱠᱚ ᱥᱮᱴᱮᱨ ᱟᱠᱟᱱᱟ, ᱚᱞᱚᱜ ᱯᱟᱲᱦᱟᱣ ᱛᱮᱠᱚ ᱠᱮᱴᱮᱡ ᱟᱠᱟᱱᱟ, ᱩᱱᱠᱩ ᱠᱚᱫᱚ ᱛᱟᱭᱚᱢ ᱥᱮᱫ ᱠᱷᱚᱱ ᱫᱷᱟᱠᱟ ᱞᱟᱦᱟ ᱠᱟᱛᱮ ᱤᱧ ᱠᱚ ᱞᱟᱦᱟ ᱟᱠᱟᱫᱤᱧᱟ ᱭᱳ, ᱞᱟᱦᱟ ᱟᱠᱟᱫᱤᱧᱟ ᱠᱚ᱾ ᱵᱮᱴᱟ᱾ ᱦᱮᱸ ᱭᱳ᱾ ᱦᱮᱸ ᱵᱮᱴᱟ᱾ ᱭᱳ ᱜᱳ᱾ ᱦᱮᱸ᱾ ᱵᱟᱲᱟᱭᱟᱢ ᱭᱳ? ᱦᱮᱸ᱾ ᱦᱮᱸ ᱭᱳ᱾ ᱤᱧ ᱫᱚ ᱵᱟᱝ, ᱟᱢ ᱧᱮᱞ ᱠᱟᱛᱮ ᱫᱚᱢᱮ ᱨᱟᱹᱥᱠᱟᱹᱧ ᱵᱩᱡᱽ ᱫᱟ ᱭᱳ᱾ ᱫᱚᱢᱮ ᱥᱟᱱᱛᱤᱧ ᱵᱩᱡᱷᱟᱹᱣ ᱫᱟ᱾ ᱵᱮᱴᱟ᱾ ᱮ ᱭᱳ᱾ ᱮ ᱵᱮᱴᱟ, ᱡᱟᱦᱟᱸ ᱫᱚ ᱡᱟᱦᱟᱸ ᱟᱠᱟᱱ ᱜᱮ, ᱪᱚᱞᱚ ᱥᱮ ᱪᱚᱞᱚ᱾ ᱮᱱᱟᱱ ᱠᱷᱚᱱ ᱜᱚᱴᱟᱢ ᱫᱟᱬᱟ ᱟᱠᱟᱫ ᱛᱤᱧᱟᱹ, ᱡᱚᱢ ᱧᱩ ᱨᱮᱱᱟᱜ ᱴᱷᱤᱠ ᱵᱟᱹᱱᱩᱜ ᱛᱟᱢᱟ᱾ ᱪᱚᱞᱚ, ᱫᱟᱠᱟᱧ ᱞᱩᱣᱟᱢ ᱠᱟᱱᱟ, ᱡᱚᱢ ᱠᱟᱛᱮ ᱦᱤᱡᱩᱜ ᱢᱮ᱾ ᱮ ᱭᱳ᱾ ᱤᱧ ᱫᱚ ᱥᱟᱱᱟᱢ ᱱᱚᱣᱟ ᱴᱚᱴᱷᱟ ᱨᱮᱱ ᱡᱟᱦᱟᱸ ᱛᱤᱱᱟᱹᱜ ᱵᱮᱠᱟᱨ ᱡᱩᱣᱟᱹᱱ ᱠᱚ ᱛᱟᱦᱮᱸ ᱠᱟᱱᱟ ᱵᱟᱝ, ᱦᱮᱸ᱾ ᱩᱱᱠᱩ ᱥᱟᱱᱟᱢ ᱢᱤᱫ ᱠᱟᱛᱮ ᱵᱟᱝ, ᱢᱤᱫ ᱥᱟᱶᱛᱮ ᱦᱳᱴᱮᱞ ᱨᱮ ᱫᱟᱠᱟ ᱞᱮ ᱡᱚᱢ ᱠᱟᱫᱟ ᱭᱳ᱾ ᱦᱚᱸ ᱵᱟᱵᱟ᱾ ᱨᱮᱸᱜᱮᱡ ᱛᱮᱛᱟᱝ ᱪᱟᱵᱟ ᱩᱛᱟᱹᱨ ᱠᱟᱱ ᱛᱤᱧᱟᱹ ᱭᱳ᱾ ᱚᱱᱟᱛᱤᱧ ᱢᱮᱱᱫᱟ, ᱦᱮᱸ᱾ ᱱᱟᱥᱮᱱᱟᱜ ᱡᱟᱹᱯᱤᱫ ᱥᱟᱱᱟᱧ ᱠᱟᱱᱟ ᱭᱳ᱾ ᱦᱮᱸ ᱵᱮᱴᱟ᱾ ᱪᱚᱞᱚ ᱥᱮ ᱭᱳ᱾ ᱤᱧ ᱫᱚ ᱚᱱᱟ ᱠᱟᱛᱷᱟ ᱜᱤᱧ ᱵᱷᱟᱹᱵᱤᱛᱚᱜ ᱠᱟᱱ ᱛᱟᱦᱮᱸᱫ᱾ ᱮ ᱵᱮᱴᱟ᱾ ᱦᱮᱸ ᱭᱳ᱾ ᱢᱤᱫᱴᱮᱱ ᱠᱟᱛᱷᱟᱧ ᱢᱮᱛᱟᱢᱟ᱾ ᱦᱮᱸ, ᱭᱳ᱾ ᱟᱢᱮᱢ ᱠᱩᱞᱤᱧ ᱠᱟᱱᱟ ᱢᱤᱫᱴᱟᱝ ᱠᱟᱛᱷᱟ ᱞᱟᱹᱭ ᱞᱟᱹᱜᱤᱫ ᱛᱮ? ᱦᱳᱭ ᱵᱮᱴᱟ᱾ ᱢᱤᱫᱴᱟᱝ ᱫᱚ ᱪᱮᱫᱟᱜ ᱭᱟ, ᱟᱢ ᱫᱚ 100 ᱜᱚᱴᱟᱝ ᱞᱟᱹᱭ ᱢᱮ, 100 ᱜᱚᱴᱟᱝ᱾ ᱪᱮᱫ ᱠᱟᱛᱷᱟᱢ ᱞᱟᱹᱭ ᱞᱟᱹᱜᱤᱫᱚᱜ ᱠᱟᱱᱟ ᱭᱟ? ᱟᱢ ᱫᱚ 100 ᱜᱚᱴᱟᱝ ᱮᱢ ᱞᱟᱹᱭ ᱫᱟᱲᱮᱭᱟᱜᱼᱟ ᱛᱚ ᱤᱧ ᱴᱷᱮᱱ᱾ ᱦᱮᱸ ᱵᱮᱴᱟ᱾ ᱭᱳ ᱜᱚ᱾ ᱥᱤᱛᱩᱝ ᱵᱮᱲᱟ ᱡᱟᱹᱯᱤᱫ ᱞᱟᱸᱜᱟ᱾ ᱦᱮᱸ᱾ ᱜᱩᱯᱤ ᱞᱟᱸᱜᱟ ᱠᱩᱠᱢᱩ ᱢᱤᱫᱴᱤᱧ ᱧᱮᱞ ᱠᱮᱫᱟ᱾ ᱠᱩᱠᱢᱩᱢ ᱧᱮᱞ ᱠᱮᱫᱟ? ᱦᱳᱭ ᱵᱮᱴᱟ᱾ ᱪᱮᱫ ᱠᱩᱠᱢᱩ ᱭᱳ? ᱠᱩᱠᱢᱩ ᱛᱤᱧ ᱧᱮᱞᱮᱫ ᱵᱮᱱᱟ᱾ ᱦᱮᱸ᱾ ᱟᱢ ᱟᱨ ᱨᱳᱦᱤᱱ᱾ ᱦᱮᱸ᱾ ᱱᱚᱝᱠᱟ ᱜᱟᱛᱮ ᱫᱩᱞᱟᱹᱲ ᱛᱟᱞᱟ ᱵᱮᱱ ᱜᱟᱛᱮ ᱠᱟᱱ ᱫᱚ, ᱦᱮᱸ᱾ ᱵᱚᱭᱦᱟ ᱞᱮᱠᱟ ᱜᱮ ᱵᱟᱵᱮᱱ ᱩᱨᱩᱢᱚᱜ ᱠᱟᱱᱟ᱾ ᱦᱮᱸ ᱭᱳ, ᱚᱱᱟ ᱫᱤᱱ ᱜᱮᱛᱚ ᱥᱮᱴᱮᱨᱚᱜ ᱠᱟᱱᱟ ᱭᱳ, ᱚᱱᱟ ᱫᱤᱱ ᱜᱮ ᱥᱮᱴᱮᱨᱚᱜ ᱠᱟᱱᱟ᱾ ᱩᱱᱤ ᱨᱳᱦᱤᱱᱮ ᱨᱮᱸᱜᱟᱜ ᱨᱮᱦᱚᱸ ᱵᱟᱝ, ᱩᱱᱤ ᱵᱷᱩᱞᱮ ᱵᱩᱡᱷᱟᱹᱣᱟᱭ ᱭᱳ, ᱵᱩᱡᱷᱟᱹᱣᱟᱭ᱾ ᱢᱤᱫ ᱫᱤᱱ ᱦᱤᱞᱳᱜ ᱧᱮᱞ ᱢᱮ ᱦᱟᱸᱜ, ᱵᱷᱩᱞᱮ ᱵᱩᱡᱷᱟᱹᱣ ᱞᱮᱠᱷᱟᱱ ᱜᱮ ᱵᱟᱝ, ᱚᱱᱠᱟ ᱜᱮᱞᱤᱧ ᱜᱟᱛᱮᱜᱼᱟ ᱭᱳ, ᱵᱚᱭᱦᱟ ᱞᱮᱠᱟ ᱜᱮ ᱵᱟᱹᱞᱤᱧ ᱵᱩᱡᱷᱟᱹᱜᱼᱟ᱾ ᱟᱨ ᱪᱮᱫ ᱵᱮᱱ ᱢᱤᱛᱟᱹᱧ ᱠᱟᱱᱟ ᱵᱟᱲᱟᱭᱟᱵᱮᱱ? ᱭᱳ, ᱟᱨᱚ ᱞᱤᱧ ᱢᱮᱛᱟᱢ ᱠᱟᱱᱟ ᱭᱳ᱾ ᱦᱮᱸ, ᱪᱮᱫ ᱞᱤᱧ ᱢᱮᱛᱟᱢ ᱠᱟᱱᱟ ᱭᱳ? ᱪᱮᱫ ᱞᱤᱧ ᱢᱮᱛᱟᱢ ᱠᱟᱱᱟ? ᱞᱟᱹᱭᱟᱢ ᱛᱚ, ᱞᱚᱜᱚᱱ᱾ ᱪᱮᱫ ᱞᱤᱧ ᱢᱮᱛᱟᱢ ᱠᱟᱱᱟ? ᱥᱟᱨ ᱥᱟᱹᱜᱩᱱ ᱵᱟᱯᱞᱟ ᱠᱟᱛᱷᱟ᱾ ᱭᱳ, ᱥᱟᱨ ᱥᱟᱹᱜᱩᱱ ᱵᱟᱯᱞᱟ? ᱦᱳᱭ ᱵᱮᱴᱟ᱾ ᱚᱠᱚᱭᱟᱜ ᱥᱟᱨ ᱥᱟᱹᱜᱩᱱ ᱵᱟᱯᱞᱟ ᱭᱳ? ᱚᱠᱚᱭᱟᱜ? ᱞᱟᱹᱭᱟᱢ ᱛᱚ, ᱞᱚᱜᱚᱱ ᱫᱷᱟᱨᱟ᱾ ᱟᱢᱟᱜ? ᱦᱮᱸ ᱵᱮᱴᱟ᱾ ᱛᱷᱤᱨ ᱮᱱᱟᱢ ᱪᱮᱫᱟᱜ? ᱨᱚᱲ ᱢᱮ᱾ ᱮᱭ ᱭᱳ᱾ ᱦᱮᱸ ᱵᱮᱴᱟ᱾ ᱟᱢᱨᱮᱱ ᱫᱚ ᱜᱤᱫᱽᱨᱟᱹ ᱠᱟᱹᱱᱟᱹᱧ, ᱚᱱᱟᱛᱤᱧ ᱠᱟᱹᱴᱤᱡ ᱜᱮᱭᱟ᱾ ᱢᱮᱱᱠᱷᱟᱱ ᱮᱭ ᱭᱳ, ᱤᱧᱟᱹᱜ ᱵᱚᱭᱚᱥ ᱫᱚ ᱟᱨ ᱵᱟᱝ ᱠᱚᱢ ᱛᱤᱧᱟᱹ᱾ ᱦᱮᱸ, ᱱᱚᱝᱠᱟᱱ ᱦᱟᱲᱟᱢ ᱡᱟᱢᱟᱭ ᱫᱚ ᱢᱟᱥᱮ ᱚᱠᱚᱭᱴᱟᱜ ᱠᱩᱲᱤ ᱜᱤᱫᱽᱨᱟᱹᱭ ᱠᱩᱥᱤᱭᱟᱭᱟ ᱢᱟᱥᱮ ᱞᱟᱹᱭ ᱢᱮ ᱟᱢ ᱜᱮ? ᱚᱠᱚᱭᱮ ᱠᱩᱥᱤᱭᱟᱭᱟ ᱱᱚᱝᱠᱟ? ᱟᱢ ᱦᱚᱸ ᱥᱟᱹᱨᱤ ᱜᱮ ᱭᱳᱢ ᱩᱭᱦᱟᱹᱨ ᱵᱷᱟᱵᱽᱱᱟ ᱠᱟᱱ ᱛᱟᱢᱟ᱾ ᱦᱮᱸ ᱵᱮᱴᱟ᱾ ᱦᱮᱸ ᱭᱳ᱾ ᱞᱟᱹᱭᱮᱫ ᱛᱟᱦᱮᱸ ᱩᱱᱤ ᱥᱤᱸᱜᱤᱢ ᱩᱨᱩᱢᱮ ᱛᱮ? ᱥᱤᱸᱜᱤ? ᱦᱳᱭ ᱵᱮᱴᱟ᱾ ᱮᱭ ᱭᱳ᱾ ᱮᱭ ᱭᱳ, ᱩᱱᱤ ᱥᱤᱸᱜᱤ ᱫᱚ ᱚᱠᱚᱭ ᱵᱟᱭ ᱩᱨᱩᱢᱮᱭᱟ ᱭᱳ? ᱥᱤᱸᱜᱤ ᱫᱚ ᱚᱱᱮ ᱵᱚᱞ ᱠᱷᱮᱞ ᱛᱮ ᱯᱩᱞᱤᱥ ᱪᱟᱹᱠᱨᱤ ᱧᱟᱢ ᱠᱟᱫ ᱫᱚ, ᱡᱚᱛᱚ ᱦᱚᱲ ᱠᱚ ᱩᱨᱩᱢᱮᱭᱟ, ᱡᱚᱛᱚ ᱦᱚᱲ᱾ ᱤᱧ ᱫᱚ ᱪᱮᱫᱟᱜ? ᱡᱚᱛᱚ ᱦᱚᱲ ᱠᱚ ᱩᱨᱩᱢᱮᱭᱟ᱾ ᱡᱚᱛᱚ ᱦᱚᱲ ᱠᱚ ᱩᱨᱩᱢᱮᱭᱟ᱾ ᱦᱳᱭ ᱵᱮᱴᱟ, ᱩᱱᱤ ᱥᱤᱸᱜᱤᱭᱟᱜ ᱠᱟᱛᱷᱟ ᱜᱤᱧ ᱞᱟᱹᱭᱮᱫ ᱛᱟᱦᱮᱸᱫ᱾ ᱥᱤᱸᱜᱤ ᱫᱚ ᱟᱫᱚ? ᱦᱮᱸ ᱵᱮᱴᱟ᱾ ᱦᱮᱸ᱾ ᱩᱱᱤ ᱥᱤᱸᱜᱤ ᱡᱩᱫᱤ ᱟᱵᱚ ᱚᱲᱟᱜ ᱨᱮ ᱢᱟᱨᱟᱝ ᱵᱟᱹᱦᱩ ᱠᱟᱛᱮ ᱦᱤᱡᱩᱜᱼᱟᱭ᱾ ᱦᱮᱸ᱾ ᱥᱤᱸᱜᱤ ᱢᱟᱨᱟᱝ ᱵᱟᱹᱦᱩ? ᱪᱮᱫᱟᱜ ᱵᱷᱟᱜᱮ ᱵᱟᱝ ᱦᱩᱭᱩᱜ ᱛᱮ? ᱭᱳ ᱜᱚ᱾ ᱦᱮᱸ ᱵᱮᱴᱟ᱾ ᱭᱳ ᱜᱚ᱾ ᱦᱮᱸ ᱭᱳ᱾ ᱦᱮᱸ, ᱞᱟᱹᱭ ᱢᱮ᱾ ᱤᱧᱟᱹᱜ ᱛᱟᱲᱟᱢ ᱰᱟᱦᱟᱨ ᱨᱮᱱ, ᱤᱧᱟᱹᱜ ᱩᱭᱦᱟᱹᱨ ᱰᱟᱦᱟᱨ ᱨᱮᱱ, ᱥᱟᱱᱟᱢ ᱨᱮᱱ ᱜᱟᱛᱮ ᱟᱢ ᱨᱮᱱ ᱡᱟᱹᱯᱤᱫ ᱠᱩᱠᱢᱩ ᱨᱮ ᱥᱮᱴᱮᱨ ᱠᱟᱱ ᱜᱮᱭᱟ᱾ ᱪᱤᱠᱟᱹᱛᱮ ᱩᱠᱩᱧ ᱛᱟᱦᱮᱱᱟ ᱭᱳ? ᱟᱢ ᱫᱚ ᱤᱧ ᱨᱮᱱ ᱡᱟᱱᱟᱢ ᱛᱟᱛᱟ ᱟᱭᱳ ᱠᱟᱱ ᱛᱤᱧ ᱫᱚᱢ᱾ ᱦᱮᱸ ᱭᱳ᱾ ᱦᱮᱸ ᱵᱮᱴᱟ᱾ ᱥᱤᱸᱜᱤ ᱡᱩᱫᱤ ᱢᱟᱨᱟᱝ ᱵᱚᱦᱚᱜ ᱟᱭ, ᱫᱚᱢᱮ ᱨᱟᱹᱥᱠᱟᱹᱢ ᱵᱩᱡᱽ ᱠᱮᱫᱮ ᱭᱳ᱾ ᱚᱱᱟ ᱫᱚ ᱪᱤᱠᱟᱹᱛᱤᱧ ᱥᱚᱫᱚᱨᱟᱢᱟ ᱵᱮᱴᱟ? ᱛᱤᱱᱟᱹᱜ ᱨᱟᱹᱥᱠᱟᱹ ᱟᱨ ᱛᱤᱱᱟᱹᱜ ᱠᱩᱥᱤᱧ ᱵᱩᱡᱟ᱾ ᱭᱳ ᱜᱚ᱾ ᱦᱮᱸ ᱵᱮᱴᱟ᱾ ᱦᱮᱸ ᱭᱳ᱾ ᱦᱮᱸ᱾ ᱱᱚᱣᱟ ᱵᱷᱳᱨ ᱛᱮᱫ ᱯᱟᱨᱚᱢ ᱦᱚᱪᱚᱣᱟᱜ ᱢᱮ ᱭᱳ᱾ ᱦᱮᱸ ᱭᱳ᱾ ᱥᱟᱛ ᱠᱚᱯᱟᱴ ᱨᱟᱹᱯᱩᱫ ᱜᱚᱫᱚᱜ ᱨᱮᱦᱚᱸ, ᱢᱮᱲᱮ ᱥᱤᱯᱲᱤ ᱛᱚᱯᱟ ᱜᱚᱫᱚᱜ ᱨᱮᱦᱚᱸ, ᱟᱢᱟᱜ ᱢᱚᱱᱮ ᱨᱮᱭᱟᱜ ᱠᱩᱠᱢᱩ, ᱟᱢᱟᱜ ᱥᱤᱧ ᱡᱟᱹᱯᱤᱫ ᱠᱩᱠᱢᱩᱧ ᱥᱟᱹᱨᱤ ᱛᱟᱢᱟ ᱭᱳ᱾ ᱟᱢ ᱡᱟᱦᱟᱸᱢ ᱟᱥᱟ ᱟᱠᱟᱱᱟ, ᱠᱟᱹᱲᱢᱤ ᱫᱚᱧ ᱟᱹᱜᱩᱣᱟᱢ ᱠᱟᱱ ᱜᱮᱭᱟ ᱭᱳ, ᱩᱱᱤ ᱥᱤᱸᱜᱤ ᱜᱮ ᱦᱩᱭᱩᱜᱼᱟ ᱟᱢᱨᱮᱱ ᱠᱟᱹᱲᱢᱤ᱾ ᱵᱮᱴᱟ᱾ ᱦᱳᱭ ᱭᱳ᱾ ᱠᱟᱹᱲᱢᱤ ᱫᱚᱧ ᱟᱹᱜᱩᱣᱟᱢ ᱜᱮᱭᱟ᱾ ᱭᱳ ᱜᱚ᱾ ᱦᱮᱸ ᱵᱮᱴᱟ᱾ ᱦᱮᱸ, ᱮᱭ᱾ ᱦᱮᱸ, ᱦᱮᱸ᱾ ᱤᱧ ᱫᱚ ᱪᱮᱫᱟᱜ ᱪᱚᱝ ᱫᱚᱢᱮ ᱱᱟᱯᱟᱭᱤᱧ ᱵᱩᱡᱷᱟᱹᱣ ᱮᱫᱟ᱾ ᱪᱮᱫ ᱞᱟᱹᱜᱤᱫ ᱪᱚᱝ? ᱪᱮᱫ ᱞᱟᱹᱜᱤᱫ ᱪᱚᱝ? ᱮᱭ ᱭᱳ᱾ ᱦᱮᱸ, ᱞᱟᱹᱭ ᱢᱮ᱾ ᱪᱚ, ᱪᱚ, ᱪᱚ ᱥᱮ ᱚᱱᱟ ᱰᱷᱤᱝᱠᱤ ᱯᱤᱸᱰᱟᱹ ᱨᱮ ᱚᱱᱟ ᱯᱟᱨᱠᱚᱢ ᱵᱮᱞ ᱠᱟᱛᱮ ᱠᱟᱱᱛᱷᱟ ᱠᱚ ᱟᱴᱮᱫ ᱟᱹᱧ ᱢᱮᱥᱮ, ᱪᱚ᱾ ᱮᱭ ᱭᱳ, ᱚᱱᱟ ᱛᱟᱞᱮ ᱯᱷᱟᱸᱠ ᱠᱟᱛᱮ ᱠᱟᱹᱴᱤᱡ ᱟᱹᱨ ᱠᱟᱹᱧ ᱢᱮ᱾ ᱤᱧ ᱠᱟᱹᱴᱤᱡ ᱡᱟᱹᱯᱤᱫ ᱥᱟᱱᱟᱧ ᱠᱟᱱᱟ ᱭᱳ᱾ ᱡᱟᱹᱯᱤᱫ ᱥᱟᱱᱟᱧ ᱵᱮᱴᱟ᱾ ᱮᱭ ᱭᱳ᱾ ᱦᱮᱸ᱾ ᱮ ᱥᱤᱸᱜᱤ ᱦᱮᱡ ᱞᱮᱱᱠᱷᱟᱱ ᱛᱚ ᱟᱨ ᱵᱟᱭ ᱮᱨ ᱦᱚᱪᱚ ᱟᱢᱟᱭ, ᱟᱢ ᱫᱚ ᱠᱟᱹᱴᱤᱡ ᱦᱚᱸ ᱵᱟᱭ ᱥᱟᱛᱟᱣ ᱢᱮᱭᱟ ᱭᱳ, ᱠᱟᱹᱴᱤᱡ ᱦᱚᱸ ᱵᱟᱭ ᱥᱟᱛᱟᱣ ᱢᱮᱭᱟ᱾ ᱵᱮᱴᱟ, ᱥᱤᱸᱜᱤ ᱡᱩᱫᱤ ᱱᱚᱣᱟ ᱚᱲᱟᱜ ᱨᱮ ᱢᱟᱨᱟᱝ ᱵᱟᱹᱦᱩ ᱠᱟᱛᱮ ᱦᱤᱡᱩᱜᱼᱟᱭ, ᱦᱮᱸ ᱭᱳ᱾ ᱛᱚᱵᱮ ᱠᱤ ᱟᱢ ᱜᱚᱜᱚᱣᱟᱜ ᱥᱚᱦᱟᱜ ᱫᱩᱞᱟᱹᱲ ᱡᱚᱛᱚᱢ ᱦᱤᱲᱤᱧᱟ? ᱭᱳ ᱜᱚ! ᱵᱟᱝᱟ ᱭᱳ, ᱪᱤᱠᱟᱹᱛᱤᱧ ᱦᱤᱲᱤᱧᱟ ᱭᱳ, ᱪᱤᱠᱟᱹᱛᱤᱧ ᱦᱤᱲᱤᱧᱟ? ᱫᱮᱥ ᱨᱤᱧ ᱛᱟᱦᱮᱱ ᱨᱮᱦᱚᱸ, ᱵᱤᱫᱮᱥ ᱨᱤᱧ ᱛᱟᱦᱮᱱ ᱨᱮᱦᱚᱸ, ᱡᱟᱱᱟᱢ ᱟᱭᱳᱣᱟᱜ ᱥᱚᱦᱟᱜ ᱫᱩᱞᱟᱹᱲ ᱫᱚ ᱪᱤᱠᱟᱹᱛᱤᱧ ᱦᱤᱲᱤᱧᱟ ᱭᱳ? ᱟᱢ ᱜᱮᱛᱚ ᱭᱳ, 18 ᱜᱮᱞᱵᱟᱨ ᱪᱟᱸᱫᱟ ᱟᱢ ᱜᱮᱛᱚ ᱠᱩᱠᱷᱤ ᱨᱮᱢ ᱫᱚᱦᱚ ᱞᱤᱫᱤᱧᱟ᱾ ᱟᱢ ᱜᱮᱛᱚ ᱭᱳ, ᱟᱢ ᱜᱮᱛᱚ ᱭᱳ ᱦᱚᱵᱚᱨ ᱠᱟᱛᱮᱢ ᱦᱟᱨᱟ ᱞᱤᱫᱤᱧᱟ, ᱪᱟᱪᱳ ᱰᱮᱰᱤ ᱠᱟᱛᱮ ᱛᱚᱵᱮ ᱛᱚ ᱛᱟᱲᱟᱢᱮᱢ ᱥᱮᱬᱟᱣᱤᱧ ᱛᱟᱦᱮᱸᱫ᱾ ᱟᱢ ᱜᱮᱛᱚ ᱭᱳ ᱵᱟᱵᱟ, ᱵᱟᱵᱟ, ᱵᱮᱴᱟ, ᱵᱮᱴᱟ ᱠᱟᱛᱮ ᱨᱚᱲᱮᱢ ᱥᱮᱬᱟᱣᱟᱫᱤᱧ ᱛᱟᱦᱮᱸᱫ ᱭᱳ᱾ ᱭᱳ ᱜᱚ᱾ ᱵᱮᱴᱟ᱾ ᱪᱤᱠᱟᱹᱛᱤᱧ ᱦᱤᱲᱤᱧᱟ ᱭᱳ? ᱟᱢᱟᱜ ᱥᱚᱦᱟᱜ ᱫᱩᱞᱟᱹᱲ ᱫᱚ ᱪᱤᱠᱟᱹᱛᱤᱧ ᱦᱤᱲᱤᱧᱟ? ᱭᱳ, ᱥᱚᱥᱮ ᱠᱟᱹᱴᱤᱡ ᱮᱣᱮᱨ ᱠᱟᱹᱧ ᱢᱮ ᱟᱨ ᱵᱚᱦᱚᱜ ᱤᱥᱠᱤᱨ ᱤᱥᱠᱤᱨ ᱛᱮ ᱡᱟᱹᱯᱤᱫ ᱦᱚᱪᱚᱧ ᱢᱮ ᱭᱳ᱾ ᱦᱮᱸ ᱵᱮᱴᱟ, ᱟᱢ ᱫᱚ ᱟᱹᱰᱤ ᱠᱷᱮᱯᱟ ᱜᱤᱫᱽᱨᱟᱹ ᱠᱟᱱ ᱛᱤᱧᱟᱹ᱾ ᱭᱳ ᱜᱚ᱾ ᱟᱢ ᱫᱚ ᱵᱚᱦᱚᱜ ᱞᱚᱞᱚ ᱜᱤᱫᱽᱨᱟᱹ ᱠᱟᱱ ᱛᱤᱧᱟᱹ᱾ ᱪᱚᱞᱚ, ᱪᱚᱞᱚ, ᱥᱟᱨᱟᱫᱤᱱᱮᱢ ᱫᱟᱬᱟ ᱟᱠᱟᱫᱟ ᱦᱟᱱᱛᱮ ᱱᱟᱛᱮ᱾ ᱪᱚᱞᱚ, ᱠᱟᱹᱴᱤᱡ ᱚᱱᱟ ᱯᱟᱨᱠᱚᱢ ᱤᱵᱤᱞ ᱠᱟᱛᱮᱧ ᱟᱴᱮᱫ ᱟᱢ ᱠᱟᱱᱟ᱾ ᱪᱚᱞᱚ᱾ ᱭᱳ ᱜᱚ᱾ ᱠᱟᱹᱴᱤᱡ ᱡᱤᱨᱟᱹᱣ ᱞᱮᱱ ᱢᱮ, ᱪᱚᱞᱚ᱾ ᱦᱮᱸ, ᱭᱳ᱾ ᱯᱟᱨᱠᱚᱢ ᱠᱚ ᱵᱮᱞᱮᱧ ᱢᱮ᱾ ᱦᱮᱡ ᱜᱚᱫᱚᱜ ᱢᱮ ᱵᱮᱴᱟ᱾ ᱦᱮᱸ, ᱦᱮᱸ, ᱦᱳᱭ, ᱦᱳᱭ, ᱦᱳᱭ᱾ ᱡᱟᱱᱟᱢ ᱟᱭᱳᱭ ᱨᱮᱸᱜᱮᱡ ᱨᱮᱦᱚᱸ, ᱩᱱᱤ ᱜᱮᱪᱚᱭ ᱦᱟᱜ ᱨᱮᱦᱚᱸ᱾ ᱮᱭ ᱭᱳ, ᱫᱟᱫᱟ ᱚᱲᱟᱜ ᱛᱮ ᱦᱮᱡ ᱠᱟᱱᱟᱭ? ᱦᱮᱸ ᱵᱮᱴᱟ, ᱦᱮᱸ᱾ ᱡᱟᱱᱟᱢ ᱨᱚᱲ ᱫᱚ ᱱᱤᱫᱷᱟᱹᱱ ᱜᱮᱛᱚ᱾ ᱚᱲᱟᱜ ᱥᱮᱫ ᱨᱮᱜᱮ ᱢᱮᱱᱟᱭᱟ᱾ ᱚᱱᱟ ᱨᱮᱜᱮ ᱛᱚ ᱢᱟᱜ ᱨᱟᱝᱟ, ᱚᱱᱟ ᱨᱮᱜᱮ ᱛᱚ ᱢᱟᱜ ᱨᱟᱝ᱾ ᱛᱮᱦᱮᱧ ᱢᱟ ᱤᱥᱟᱞ, ᱢᱟ, ᱤᱭᱟᱹ ᱥᱟᱶᱛᱮ ᱧᱟᱯᱟᱢ ᱨᱮᱭᱟᱜ ᱠᱟᱛᱷᱟ ᱢᱟ ᱛᱟᱦᱮᱸ ᱠᱟᱱ᱾ ᱧᱟᱯᱟᱢ ᱨᱮᱭᱟᱜ ᱠᱟᱛᱷᱟ ᱢᱟ ᱛᱟᱦᱮᱸ ᱠᱟᱱ, ᱢᱮᱱᱠᱷᱟᱱ ᱪᱤᱠᱟᱹᱛᱤᱧ ᱧᱟᱯᱟᱢᱟ? ᱪᱤᱠᱟᱹᱛᱤᱧ ᱞᱟᱹᱭᱟ? ᱪᱤᱠᱟᱹᱛᱤᱧ ᱞᱟᱹᱭᱟ ᱡᱮ ᱛᱮᱦᱮᱧ, ᱮ ᱥᱤᱸᱜᱤ! ᱛᱮᱦᱮᱧ ᱫᱚ ᱟᱢ ᱫᱚ ᱧᱟᱢ ᱵᱟᱹᱦᱩ ᱢᱮᱜᱮᱭᱟ, ᱤᱧ ᱵᱟᱹᱦᱩ ᱢᱮᱜᱮᱭᱟᱹᱧ, ᱟᱢ ᱫᱚᱧ ᱵᱟᱹᱦᱩ ᱢᱮᱜᱮᱭᱟ᱾ ᱱᱮ ᱦᱚᱲᱟᱜ ᱧᱟᱯᱟᱢ ᱫᱩᱞᱟᱹᱲ ᱢᱟ ᱵᱚᱭᱚᱥ ᱟᱠᱟᱱᱟ, ᱪᱤᱠᱟᱹᱛᱤᱧ ᱧᱟᱯᱟᱢᱟ? ᱩᱱᱤ ᱱᱮ ᱦᱚᱲᱟᱜ ᱫᱩᱞᱟᱹᱲ ᱧᱟᱯᱟᱢ ᱡᱩᱫᱤ ᱠᱚ ᱧᱮᱞᱟ, ᱦᱚᱲ ᱠᱚ ᱞᱟᱸᱫᱟᱭᱟ ᱵᱟᱝ? ᱮᱱᱛᱮ ᱭᱟ ᱥᱤᱸᱜᱤ, ᱟᱢ ᱫᱚ ᱛᱮᱦᱮᱧ ᱫᱚ ᱤᱧ ᱵᱟᱹᱦᱩᱢ ᱮᱜᱮᱭᱟ, ᱟᱢ ᱫᱚ ᱤᱧ ᱨᱮᱱᱮᱢ ᱵᱟᱹᱦᱩᱜ ᱜᱮᱭᱟ ᱥᱤᱸᱜᱤ᱾ ᱟᱞᱟᱝ ᱡᱟᱦᱟᱸ ᱛᱤᱱᱟᱹᱜ ᱫᱩᱞᱟᱹᱲ ᱥᱟᱹᱜᱟᱹᱭ ᱛᱟᱦᱮᱸ ᱠᱟᱱᱟ, ᱤᱧ ᱨᱮᱱ ᱜᱚᱜᱚ ᱵᱟᱵᱟ ᱴᱷᱮᱱ ᱛᱮᱦᱮᱧ ᱫᱚ ᱤᱧ ᱨᱮᱱ ᱟᱭᱳ ᱜᱮ ᱤᱧ ᱨᱮᱱ ᱜᱚᱜᱚ, ᱟᱭᱳ ᱜᱮ ᱤᱧ ᱨᱮᱱ ᱵᱟᱵᱟ, ᱥᱟᱱᱟᱢᱤᱧ ᱞᱟᱹᱭ ᱯᱚᱥᱟᱜ ᱠᱟᱫᱟ᱾ ᱟᱢ ᱤᱧᱟᱹᱜ ᱥᱟᱹᱜᱟᱹᱭ ᱫᱚ ᱟᱫᱚ ᱡᱟᱭᱡᱩᱜᱤᱧ ᱡᱤᱭᱟᱹᱲ ᱜᱮᱭᱟ ᱥᱤᱸᱜᱤ, ᱡᱤᱭᱟᱹᱲ ᱜᱮᱭᱟ᱾ ᱵᱟᱝ ᱛᱟᱦᱮᱱᱟ᱾ ᱨᱳᱦᱤᱱ? ᱦᱳᱭ ᱫᱟᱫᱟ, ᱤᱧᱟᱹᱜ ᱠᱟᱛᱷᱟ ᱵᱟᱢ ᱟᱸᱡᱚᱢ ᱞᱮᱠᱷᱟᱡ ᱟᱞᱟᱝᱟᱜ ᱵᱚᱭᱦᱟ ᱥᱟᱹᱜᱟᱹᱭ ᱫᱚ ᱛᱤᱥ ᱦᱚᱸ ᱡᱤᱭᱟᱹᱲ ᱵᱟᱝ ᱛᱟᱦᱮᱱᱟ᱾ ᱮᱭ, ᱱᱚᱣᱟ ᱫᱚ ᱪᱮᱫ ᱮᱢ ᱞᱟᱹᱭ ᱫᱟᱭᱟ? ᱫᱟᱫᱟ, ᱟᱢ ᱱᱤᱛ ᱦᱚᱸ ᱛᱤᱸᱜᱩ ᱢᱮᱱᱟᱜ ᱢᱮᱭᱟ, ᱟᱢ ᱱᱤᱛ ᱪᱮᱫᱟᱜ ᱦᱚᱸ ᱵᱟᱢ ᱣᱤᱫᱰᱨᱚ ᱠᱟᱫᱟ ᱚᱱᱟ? ᱱᱚᱢᱤᱱᱮᱥᱚᱱ, ᱢᱟᱱᱮ, ᱱᱚᱢᱤᱱᱮᱥᱚᱱ ᱤᱧ ᱣᱤᱫᱰᱨᱚᱭᱟ? ᱦᱳᱭ, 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 ᱦᱳᱭ᱾ ᱟᱢ ᱪᱮᱫᱟᱜ ᱱᱚᱢᱤᱱᱮᱥᱚᱱ ᱪᱮᱫᱟᱜ ᱵᱟᱢ ᱣᱤᱫᱰᱨᱚ ᱠᱟᱫᱟ ᱱᱤᱛᱚᱜ ᱦᱚᱸ? ᱮᱭ, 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 ᱮ ᱵᱚᱭᱦᱟ, ᱱᱚᱢᱤᱱᱮᱥᱚᱱ ᱫᱚ ᱪᱟᱜ ᱤᱧ ᱣᱤᱫᱰᱨᱚᱭᱟ? ᱫᱟᱫᱟ, ᱤᱧ ᱱᱚᱣᱟ ᱴᱚᱴᱷᱟ ᱨᱮ 15 ᱵᱚᱪᱷᱚᱨ, 5 ᱵᱚᱪᱷᱚᱨᱤᱧ ᱨᱟᱡᱽ ᱫᱟ, ᱮᱢᱚᱱ ᱪᱮ ᱟᱨᱚ 5 ᱵᱚᱪᱷᱚᱨᱤᱧ ᱨᱟᱡᱟ᱾ ᱮᱢᱚᱱ ᱪᱮ ᱥᱚᱨᱠᱟᱨ ᱦᱚᱸ ᱱᱚᱣᱟ, ᱚᱱᱟ ᱱᱚᱢᱤᱱᱮᱥᱚᱱ ᱯᱷᱟᱭᱤᱞ ᱞᱟᱹᱜᱤᱫ ᱦᱚᱲ ᱵᱟᱭ ᱧᱟᱢᱮᱫ ᱠᱚᱣᱟ ᱯᱟᱸᱡᱟᱛᱮ᱾ ᱟᱨ ᱚᱱᱟ ᱡᱟᱭᱜᱟ ᱨᱮ ᱟᱢ ᱤᱧ ᱫᱟᱫᱟ ᱦᱩᱭ ᱠᱟᱛᱮ ᱱᱚᱝᱠᱟᱱ ᱠᱟᱹᱢᱤᱢ ᱠᱟᱹᱢᱤ ᱫᱟᱲᱮᱭᱟᱫᱟ? ᱚᱱᱟ ᱡᱟᱭᱜᱟ ᱨᱮ ᱟᱢᱮᱢ ᱛᱤᱸᱜᱩ ᱟᱠᱟᱱᱟ᱾ ᱨᱟᱦᱮᱞ! ᱫᱟᱫᱟ, ᱟᱢ ᱣᱤᱫᱰᱨᱚᱭ ᱛᱟᱢ ᱜᱮ ᱦᱩᱭᱩᱜᱼᱟ ᱱᱚᱢᱤᱱᱮᱥᱚᱱ ᱯᱷᱟᱭᱤᱞ᱾ ᱟᱸᱡᱚᱢ ᱢᱮ ᱨᱚᱦᱮᱱ, ᱟᱢ ᱛᱮᱦᱮᱧ 5 ᱵᱚᱪᱷᱚᱨ ᱫᱷᱩᱨᱤᱭᱟᱹ ᱡᱟᱦᱟᱸ ᱱᱚᱣᱟ ᱴᱚᱴᱷᱟ ᱨᱮᱱ ᱢᱟᱹᱱᱢᱤ ᱠᱚ, 5 ᱵᱚᱪᱷᱚᱨ ᱫᱷᱩᱨᱤᱭᱟᱹ ᱡᱟᱦᱟᱸ ᱱᱚᱣᱟ ᱴᱚᱴᱷᱟ ᱨᱮᱱ ᱢᱟᱹᱱᱢᱤ ᱠᱚ ᱵᱚᱲᱮ ᱫᱟᱜ ᱛᱮᱢ ᱦᱩᱛᱩᱢ ᱟᱠᱟᱫ ᱠᱚᱣᱟ, ᱱᱚᱣᱟ ᱫᱚ ᱥᱟᱱᱟᱢ ᱠᱚ ᱵᱩᱡᱷᱟᱹᱣ ᱠᱟᱫᱟᱭᱟ, ᱥᱟᱱᱟᱢ ᱠᱚ ᱵᱩᱡᱷᱟᱹᱣ ᱠᱟᱫᱟ᱾ ᱟᱢ ᱜᱮᱛᱚ, ᱟᱢ ᱜᱮᱛᱚ ᱛᱮᱦᱮᱧ ᱱᱚᱣᱟ ᱥᱟᱱᱛᱟᱲ ᱥᱟᱶᱛᱟ ᱨᱮᱱ ᱢᱟᱹᱱᱢᱤ ᱠᱚ ᱥᱟᱹᱨᱤ ᱥᱟᱨᱱᱟ ᱨᱮᱭᱟᱜ ᱫᱷᱚᱨᱚᱢ ᱤᱫᱤ ᱠᱟᱛᱮ ᱮᱢ ᱵᱩᱠᱲᱩ ᱟᱠᱟᱫ ᱠᱚᱛᱮ ᱛᱮᱦᱮᱧ ᱠᱚᱨᱮᱢ ᱪᱟᱵᱟ ᱟᱠᱟᱫ ᱠᱚᱣᱟ ᱟᱢ ᱜᱮᱛᱚ᱾ ᱟᱢ ᱜᱮᱛᱚᱭᱟ᱾ ᱢᱮᱱᱠᱷᱟᱱ ᱢᱤᱫ ᱫᱷᱟᱣ ᱮᱢ ᱫᱤᱥᱟᱹ ᱠᱟᱫᱟ ᱵᱚᱭᱦᱟ? ᱮᱭᱟ, ᱱᱚᱣᱟ ᱴᱚᱴᱷᱟ ᱨᱮ ᱪᱮᱫ ᱪᱤᱠᱟᱹ ᱠᱟᱱᱟ ᱱᱚᱣᱟᱢ ᱩᱭᱦᱟᱹᱨ ᱠᱟᱫᱟ? ᱟᱢ ᱫᱚ ᱚᱱᱟ ᱫᱚ ᱵᱟᱝ ᱵᱩᱡᱷᱟᱹᱣ ᱛᱟᱢ ᱦᱩᱭᱩᱜᱼᱟ᱾ ᱟᱸᱡᱚᱢ ᱢᱮ, ᱚᱱᱟ ᱚᱲᱟᱜ ᱯᱤᱪᱷᱩ 2 ᱠᱮᱡᱤ ᱪᱟᱣᱞᱮ ᱮᱢ ᱠᱟᱛᱮ ᱥᱮ ᱚᱲᱟᱜ ᱯᱤᱪᱷᱩ ᱡᱟᱦᱟᱸᱭ ᱞᱚᱠᱠᱷᱤ ᱵᱷᱟᱱᱰᱟᱨ ᱥᱮ ᱪᱮᱫ ᱜᱚᱜᱚ ᱦᱚᱲ ᱪᱮᱫ ᱠᱚ ᱧᱟᱢ ᱫᱟ, 1000 ᱥᱮ 5000 ᱥᱮ ᱛᱤᱱᱟᱹᱜ ᱠᱚ ᱧᱟᱢ ᱫᱟ ᱵᱟᱹᱧ ᱵᱟᱲᱟᱭᱟ᱾ ᱮᱭᱟ, ᱚᱱᱟ ᱴᱟᱠᱟ ᱮᱢ ᱠᱟᱛᱮ ᱡᱚᱛᱚᱢ ᱢᱚᱪᱟᱢ ᱠᱩᱞᱩᱯ ᱠᱟᱛᱮ ᱠᱚ ᱪᱟᱹᱵᱤ ᱠᱟᱫ ᱛᱟᱠᱚᱣᱟ᱾ ᱫᱟᱫᱟ! ᱮᱭ! ᱡᱩᱫᱤ ᱩᱱᱟᱹᱜ ᱦᱮᱨᱮᱞᱮᱢ ᱦᱩᱭ ᱠᱚᱜᱼᱟ ᱭᱟ, ᱚᱠᱟᱭᱮᱱᱟ ᱭᱟ? NREGS ᱨᱮᱭᱟᱜ ᱠᱟᱹᱢᱤ ᱚᱠᱟᱭᱮᱱᱟ? ᱭᱟ, ᱱᱚᱣᱟ ᱴᱚᱴᱷᱟ ᱨᱮ ᱭᱟ ᱞᱟᱠᱷ ᱞᱟᱠᱷ ᱴᱟᱠᱟ ᱨᱮᱭᱟᱜ ᱠᱟᱹᱢᱤ ᱦᱩᱭᱩᱜ ᱠᱟᱱᱟ᱾ ᱚᱱᱟ ᱦᱟᱹᱨᱭᱟᱹᱲ ᱫᱷᱩᱲᱤ ᱨᱟᱥᱛᱟ ᱠᱚ ᱯᱤᱪ ᱩᱛᱟᱹᱨ ᱠᱮᱫᱟ᱾ ᱢᱤᱫᱴᱮᱱ ᱟᱢᱨᱮᱱ ᱵᱚᱭᱦᱟ ᱥᱮ ᱟᱢᱨᱮᱱ ᱡᱟᱦᱟᱸᱭ ᱟᱢ ᱠᱚ ᱵᱷᱳᱴ ᱨᱮᱠᱚ ᱛᱤᱸᱜᱩ ᱟᱠᱟᱫ ᱢᱮᱭᱟ, ᱩᱱᱠᱩ ᱠᱚ ᱠᱟᱹᱢᱤ ᱫᱟᱲᱮᱭᱟᱜ ᱛᱟᱦᱮᱱᱟ᱾ ᱫᱟᱫᱟ! ᱚᱸᱰᱮ ᱚᱱᱟ ᱜᱟᱹᱰᱭᱟᱹ ᱡᱟᱦᱟᱸᱭ ᱠᱚ ᱢᱟᱜ ᱠᱮᱫᱟ, ᱩᱱᱠᱩ ᱢᱤᱫ ᱫᱤᱱ ᱜᱟᱱ ᱠᱚ ᱞᱟᱹᱭ ᱫᱟᱲᱮᱭᱟᱜ ᱛᱟᱦᱮᱱᱟ, "ᱟᱞᱮ ᱜᱟᱹᱰᱭᱟᱹ ᱞᱮ ᱢᱟᱜ ᱠᱟᱫᱟ, ᱫᱮᱱ ᱯᱚᱭᱥᱟ ᱮᱢᱟᱞᱮ᱾" ᱮᱭᱟ, ᱚᱱᱟ 100 ᱫᱤᱱ ᱨᱮᱭᱟᱜ ᱠᱟᱹᱢᱤ, ᱚᱱᱟ ᱫᱚ ᱚᱠᱟᱭᱮᱱᱟ ᱭᱟ? ᱚᱠᱟᱭᱮᱱᱟ? ᱫᱟᱫᱟ! ᱚᱱᱟ ᱜᱤᱫᱟᱹᱨ ᱵᱟᱹᱣᱞᱤ ᱞᱮᱠᱟ ᱫᱚ ᱟᱞᱚᱢ ᱵᱩᱡᱷᱟᱹᱣ ᱤᱧᱟ᱾ ᱤᱧ ᱦᱚᱸ ᱥᱚᱨᱠᱟᱨ ᱥᱚᱢᱚᱨᱛᱷᱤᱛᱚ ᱦᱚᱲ ᱜᱤᱧ ᱛᱟᱦᱮᱸ ᱠᱟᱱᱟ ᱭᱟ᱾ ᱢᱮᱱᱠᱷᱟᱱ ᱦᱮᱸ ᱭᱟ, ᱱᱚᱣᱟᱢ ᱩᱭᱦᱟᱹᱨ ᱠᱮᱫᱟ? ᱟᱢ ᱛᱮᱦᱮᱧ 5 ᱵᱚᱪᱷᱚᱨᱮᱢ ᱨᱟᱡᱚᱜ ᱠᱟᱱᱟ, ᱢᱤᱫ ᱫᱤᱱ ᱜᱟᱱ ᱦᱟᱱᱟ ᱱᱟᱣᱟ ᱥᱚᱝᱥᱚᱫ ᱨᱮᱢ ᱞᱟᱹᱭ ᱠᱮᱫᱟ, ᱵᱤᱫᱷᱟᱱ ᱥᱚᱵᱷᱟ ᱨᱮᱢ ᱞᱟᱹᱭ ᱠᱮᱫᱟ, MLAᱢ ᱞᱟᱹᱭ ᱠᱮᱫ ᱠᱚᱣᱟ ᱟᱢᱟᱜ ᱠᱟᱛᱷᱟ? ᱟᱢᱨᱮᱱ ᱥᱟᱱᱛᱟᱲ ᱵᱚᱭᱦᱟ ᱠᱚᱣᱟᱜ ᱠᱟᱛᱷᱟᱢ ᱞᱟᱹᱭ ᱠᱮᱫᱟ? ᱵᱟᱢ ᱞᱟᱹᱭ ᱠᱮᱫᱟ ᱛᱚ? ᱪᱮᱫᱟᱜ ᱵᱟᱢ ᱞᱟᱹᱭ ᱫᱟᱲᱮ ᱠᱟᱣᱫᱮᱭᱟ? ᱮᱭᱟ, ᱥᱟᱱᱛᱟᱲᱟᱜ ᱚᱞᱚᱜ ᱯᱟᱲᱦᱟᱣ ᱦᱩᱭᱩᱜ ᱠᱟᱱᱟ, ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ ᱧᱮᱞ ᱠᱟᱫᱟ ᱢᱤᱫ ᱵᱮᱲᱟ? ᱫᱟᱫᱟ! ᱮᱭ! ᱥᱟᱱᱛᱟᱲ ᱡᱩᱣᱟᱹᱱ ᱛᱮᱦᱮᱧ ᱮᱭᱟ, MA, BA, B.Ed ᱡᱚᱛᱚ ᱠᱚ ᱯᱟᱨᱚᱢ ᱠᱮᱫᱟ᱾ ᱮᱭᱟ, ᱨᱤᱥᱟᱨᱪ ᱫᱟᱠᱚ, ᱮᱭᱟ, ᱯᱷᱤᱞᱳᱡᱚᱯᱷᱟᱨ ᱠᱚ ᱵᱮᱱᱟᱣ ᱫᱟ᱾ ᱢᱮᱱᱠᱷᱟᱱ ᱩᱱᱠᱩᱣᱟᱜ ᱪᱟᱹᱠᱨᱤ ᱢᱤᱫ ᱫᱤᱱᱮᱢ ᱫᱤᱥᱟᱹᱣ ᱠᱟᱫᱟ ᱟᱢ? ᱪᱮᱫ ᱮᱢ ᱞᱟᱹᱭ ᱠᱮᱫᱟ ᱟᱢ? ᱫᱟᱫᱟ! ᱟᱢ ᱱᱩᱱ ᱫᱤᱱᱮᱢ ᱛᱟᱦᱮᱸ ᱠᱟᱱᱟ, ᱪᱮᱫ ᱮᱢ ᱪᱤᱠᱟᱹ ᱠᱮᱫᱟ ᱥᱟᱱᱛᱟᱲ ᱤᱫᱤ ᱠᱟᱛᱮ? ᱟᱢᱮᱢ ᱣᱤᱛᱷᱰᱨᱚ ᱥᱮ ᱵᱟᱝ ᱢᱟᱥᱮ ᱞᱟᱹᱭ ᱢᱮ? ᱟᱢᱮᱢ ᱣᱤᱛᱷᱰᱨᱚ ᱥᱮ ᱵᱟᱝ? ᱢᱮᱱᱠᱷᱟᱱ ᱦᱮᱸ ᱵᱚᱭᱦᱟ, ᱚᱱᱟ ᱫᱚ ᱡᱟᱦᱟᱸᱭᱮᱱ ᱜᱮ, ᱮᱭᱟ, ᱟᱢᱮᱢ ᱡᱤᱛᱟᱹ ᱟᱨ ᱤᱧᱤᱧ ᱡᱤᱛᱟᱹ, ᱵᱟᱱᱟ ᱦᱚᱲ ᱜᱮᱛᱚ ᱞᱟᱝ ᱛᱤᱸᱜᱩ ᱟᱠᱟᱱᱟ᱾ ᱮᱭᱟ, ᱫᱟᱨᱟᱭ ᱠᱟᱱ 5 ᱥᱮᱨᱢᱟ ᱛᱚ ᱟᱞᱟᱝ ᱜᱮᱞᱟᱝ ᱨᱟᱡᱟᱭᱟ ᱵᱚᱭᱦᱟ, ᱟᱞᱟᱝ ᱜᱮᱛᱚ ᱞᱟᱝ ᱨᱟᱡᱟ᱾ ᱫᱟᱫᱟ! ᱚᱱᱟ ᱩᱞᱴᱟᱹ ᱯᱟᱞᱴᱟ ᱠᱟᱛᱷᱟ ᱫᱚ ᱟᱞᱚᱢ ᱟᱸᱡᱚᱢᱤᱧᱟ᱾ ᱟᱢᱮᱢ ᱣᱤᱛᱷᱰᱨᱚ ᱥᱮ ᱵᱟᱝ, ᱱᱚᱣᱟ ᱠᱟᱛᱷᱟ ᱞᱟᱹᱭ ᱢᱮ᱾ ᱨᱚᱦᱤᱱ, ᱮᱭᱟ, ᱱᱚᱣᱟ ᱫᱚ ᱥᱚᱝᱵᱤᱫᱷᱟᱱ ᱨᱮᱭᱟᱜ ᱚᱫᱷᱤᱠᱟᱨ ᱠᱟᱱᱟ ᱭᱟ᱾ ᱥᱚᱝᱵᱤᱫᱷᱟᱱ ᱨᱮᱭᱟᱜ ᱟᱹᱭᱫᱟᱹᱨ ᱠᱟᱱᱟ᱾ ᱤᱧᱤᱧ ᱛᱤᱸᱜᱩ ᱫᱟᱲᱮᱭᱟᱜᱼᱟ, ᱟᱢ ᱦᱚᱸᱢ ᱛᱤᱸᱜᱩ ᱫᱟᱲᱮᱭᱟᱜᱼᱟ᱾ ᱱᱚᱝᱠᱟ ᱪᱮᱫ ᱤᱧ ᱡᱩᱫᱤ ᱵᱟᱹᱧ ᱠᱩᱥᱤᱭᱟᱜᱼᱟ ᱤᱧᱟᱹᱜ ᱯᱟᱨᱴᱤ ᱨᱮᱭᱟᱜ ᱠᱟᱹᱢᱤ ᱦᱚᱨᱟ, ᱤᱧ ᱟᱢ ᱵᱷᱳᱴᱤᱧ ᱮᱢ ᱫᱟᱲᱮᱭᱟᱢᱟ᱾ ᱱᱚᱣᱟ ᱟᱹᱭᱫᱟᱹᱨ ᱢᱮᱱᱟᱜ ᱛᱤᱧᱟ᱾ ᱟᱢᱮᱢ ᱟᱸᱡᱚᱢ ᱢᱮ᱾ ᱵᱟᱝ, ᱢᱟᱥᱮ ᱞᱟᱹᱭ ᱢᱮ᱾ ᱤᱧ ᱡᱩᱫᱤ ᱵᱟᱹᱧ ᱣᱤᱛᱷᱰᱨᱚᱭᱟ, ᱟᱢ ᱪᱮᱫ ᱮᱢ ᱪᱤᱠᱟᱹᱭᱟ? ᱟᱹᱰᱤ ᱵᱟᱹᱲᱤᱡ ᱦᱩᱭᱩᱜᱼᱟ, ᱤᱧ ᱞᱟᱹᱭᱟᱢ ᱠᱟᱱᱟ᱾ ᱮᱭ! ᱤᱧᱟᱹᱜ ᱵᱚᱦᱚᱜ ᱦᱚᱸ ᱟᱞᱚᱢ ᱞᱚᱞᱚᱭ ᱛᱤᱧᱟ᱾ ᱟᱞᱟᱝ ᱢᱤᱫ ᱢᱟᱭᱟᱝ ᱨᱮᱱ ᱥᱤᱨᱡᱟᱹᱣ ᱜᱤᱫᱽᱨᱟᱹ ᱠᱟᱱᱟ ᱞᱟᱝ᱾ ᱟᱢ ᱧᱮᱧᱮᱞ ᱥᱟᱱᱟᱭᱮᱫ ᱢᱮᱭᱟ? ᱪᱮᱫ? ᱟᱢ ᱧᱮᱧᱮᱞ ᱥᱟᱱᱟᱭᱮᱫ ᱢᱮᱭᱟ? ᱪᱮᱫ ᱮᱢ ᱩᱫᱩᱜ ᱤᱧ ᱞᱟᱹᱜᱤᱫ? ᱟᱢ ᱧᱮᱧᱮᱞ ᱥᱟᱱᱟᱭᱮᱫ ᱢᱮᱭᱟ? ᱪᱮᱫ ᱮᱢ ᱩᱫᱩᱜ ᱤᱧ ᱞᱟᱹᱭᱟ? ᱮ ᱵᱮᱴᱟ, ᱪᱮᱫ ᱵᱟᱝ ᱜᱟᱱᱚᱜ ᱠᱟᱱ ᱛᱟᱵᱮᱱᱟ? ᱪᱮᱫᱟᱜ? ᱟᱹᱰᱤ ᱵᱟᱹᱲᱤᱡ ᱦᱩᱭᱩᱜᱼᱟ᱾ ᱟᱹᱰᱤ ᱜᱮ ᱵᱟᱹᱲᱤᱡ ᱦᱩᱭᱩᱜᱼᱟ, ᱞᱟᱹᱭᱟᱢ ᱠᱟᱱᱟ᱾ ᱪᱮᱫ ᱭᱟ ᱮᱱᱟᱱ ᱠᱷᱚᱱᱮᱢ ᱩᱫᱩᱜ ᱤᱧ ᱞᱟᱹᱜᱤᱫ ᱭᱟ? ᱮᱭᱟ, ᱤᱧ ᱫᱚᱧ ᱵᱚᱛᱚᱨᱚᱜ ᱠᱟᱱᱟ ᱥᱮ ᱪᱮᱫ? ᱭᱟ, ᱪᱮᱫ ᱮᱢ ᱮᱱᱟᱱ ᱠᱷᱚᱱ ᱫᱚ ᱧᱮᱞᱟᱢᱚᱜ ᱠᱟᱱᱟᱢ? ᱭᱟ, ᱩᱫᱩᱜ ᱟᱹᱧ ᱢᱮ ᱥᱮ ᱫᱮᱱ᱾ ᱤᱧ ᱫᱚ ᱧᱮᱞ ᱞᱟᱹᱜᱤᱫ ᱭᱟ᱾ ᱮᱭᱟ, ᱤᱧ ᱱᱚᱣᱟ ᱵᱚᱝᱥᱚ ᱨᱮᱱ, ᱤᱧ ᱦᱚᱸᱛᱚ ᱭᱟ, ᱤᱧᱟᱹᱜ ᱦᱚᱲᱢᱚ ᱨᱮ ᱦᱚᱸᱛᱚ ᱭᱟ, ᱱᱚᱣᱟ ᱵᱚᱝᱥᱚ ᱨᱮ ᱢᱟᱭᱟᱝ ᱭᱟ, ᱦᱚᱲᱢᱚ ᱨᱮ ᱢᱮᱱᱟᱜ ᱛᱤᱧᱟᱹ ᱭᱟ᱾ ᱮᱭ ᱫᱟᱫᱟ! ᱟᱢ ᱧᱮᱧᱮᱞ ᱥᱟᱱᱟᱭᱮᱫ ᱢᱮᱭᱟ ᱵᱟᱝ? ᱧᱮᱧᱮᱞ ᱥᱟᱱᱟᱭᱮᱫ ᱢᱮᱭᱟ? ᱪᱮᱫ ᱦᱩᱭᱩᱜᱼᱟ? ᱨᱳᱦᱤᱱ, ᱚᱱᱟ ᱫᱚ ᱟᱵᱚ ᱚᱲᱟᱜ ᱨᱮᱭᱟᱜ ᱥᱟᱹᱨᱤᱱ ᱛᱟᱲᱣᱟᱨ ᱮᱢ ᱥᱟᱵ ᱟᱠᱟᱫ ᱛᱤᱧᱟ᱾ ᱤᱧ ᱫᱚ ᱵᱟᱹᱧ ᱠᱟᱲᱟᱣᱟ᱾ ᱱᱚᱣᱟ ᱫᱚ ᱚᱱᱟ ᱥᱟᱹᱨᱤ ᱥᱟᱹᱨᱤ ᱛᱟᱲᱣᱟᱨ ᱜᱮ ᱠᱟᱱᱟ᱾ ᱢᱮᱛᱟᱢ ᱠᱟᱹᱱᱟᱹᱧ, ᱤᱧᱟᱹᱜ ᱚᱱᱟ ᱨᱟᱹᱜᱤ ᱵᱚᱦᱚᱜ ᱨᱮ ᱚᱱᱟ ᱥᱮᱸᱜᱮᱞ ᱮᱢ ᱡᱩᱞ ᱠᱟᱣᱫᱟ᱾ ᱟᱨ ᱱᱤᱛᱚᱜ ᱫᱚ ᱛᱟᱲᱣᱟᱨ ᱮᱢ ᱧᱟᱢ ᱫᱟ᱾ ᱨᱳᱦᱤᱱ, ᱟᱢᱮᱢ ᱣᱤᱛᱷᱰᱨᱚᱭ ᱥᱮ ᱵᱟᱝ, ᱢᱟᱥᱮ ᱞᱟᱹᱭ ᱢᱮ᱾ ᱮ, ᱵᱚᱭᱦᱟ, ᱟᱸᱡᱚᱢ ᱢᱮ᱾ ᱩᱱᱟᱹᱜ ᱫᱚ ᱟᱞᱚᱢ ᱵᱩᱡᱷᱟᱹᱣ ᱤᱧᱟ᱾ ᱣᱤᱛᱷᱰᱨᱚᱭ ᱥᱮ ᱵᱟᱝ ᱟᱢ ᱞᱟᱹᱭ ᱢᱮ᱾ ᱟᱸᱡᱚᱢ ᱢᱮ ᱵᱚᱭᱦᱟ᱾ ᱪᱮᱫ, ᱪᱮᱫ? ᱱᱚᱣᱟ ᱫᱚ ᱥᱟᱹᱨᱤᱱ ᱛᱟᱲᱣᱟᱨ ᱠᱟᱱᱟ ᱥᱮ, ᱚᱱᱟᱛᱮ ᱱᱚᱣᱟ ᱫᱚ ᱵᱟᱡᱟᱣ ᱟᱹᱱᱤᱡᱼᱟ ᱵᱚᱭᱦᱟ᱾ ᱵᱟᱡᱟᱣ ᱟᱹᱱᱤᱡ ᱵᱟᱠᱷᱟᱱ ᱪᱤᱠᱟᱹᱭᱟ ᱱᱚᱣᱟ ᱫᱚ? ᱮ ᱨᱳᱦᱤᱱ, ᱟᱸᱡᱚᱢ ᱢᱮ᱾ ᱮᱭᱟ, ᱱᱚᱣᱟ ᱛᱮᱫᱚ ᱵᱟᱡᱟᱣ ᱟᱹᱱᱤᱡᱼᱟ᱾ ᱱᱚᱣᱟ ᱛᱮᱫᱚ ᱵᱟᱝ ᱠᱚ ᱠᱷᱮᱞᱟ ᱵᱚᱭᱦᱟ᱾ ᱵᱟᱝ ᱠᱚ ᱠᱷᱮᱞᱟ? ᱦᱮᱸᱭᱟ, ᱱᱚᱣᱟ ᱫᱚ ᱵᱟᱝ ᱠᱚ ᱠᱷᱮᱞᱟ᱾ ᱵᱟᱝ ᱠᱚ ᱠᱷᱮᱞᱟ, ᱵᱟᱝ, ᱦᱮᱸ? ᱤᱧᱟᱹᱜ ᱞᱚᱞᱚ ᱵᱚᱦᱚᱜ ᱮᱢ ᱥᱮᱸᱜᱮᱞ ᱛᱮᱢ ᱡᱩᱸᱰᱤ ᱯᱩᱨᱟᱹᱣ ᱠᱟᱫᱟ, ᱱᱤᱛᱚᱜ ᱫᱚ ᱵᱟᱝ ᱠᱚ᱾ ᱟᱢᱮᱢ ᱟᱸᱡᱚᱢᱟ ᱥᱮ ᱵᱟᱝ? ᱣᱤᱛᱷᱰᱨᱚᱭᱟᱢ ᱥᱮ ᱵᱟᱝ, ᱞᱟᱹᱭ ᱢᱮ᱾ ᱞᱟᱹᱭ ᱢᱮ, ᱣᱤᱛᱷᱰᱨᱚᱭ ᱥᱮ ᱵᱟᱝ? ᱮ ᱨᱳᱦᱤᱱ, ᱟᱞᱚᱢ ᱞᱟᱦᱟᱜᱼᱟ, ᱤᱧ ᱢᱮᱛᱟᱢ ᱠᱟᱱᱟ᱾ ᱣᱤᱛᱷᱰᱨᱚᱭᱟᱢ ᱥᱮ ᱵᱟᱝ, ᱞᱟᱹᱭ ᱢᱮ᱾ ᱮ ᱨᱳᱦᱤᱱ, ᱟᱞᱚᱢ ᱞᱟᱦᱟᱜᱼᱟ᱾ ᱣᱤᱛᱷᱰᱨᱚᱭᱟᱢ ᱥᱮ ᱵᱟᱝ? ᱣᱤᱛᱷᱰᱨᱚᱭᱟᱢ ᱥᱮ ᱵᱟᱝ? ᱟᱸᱡᱚᱢ, ᱤᱧ ᱢᱮᱛᱟᱢ ᱠᱟᱱᱟ, ᱟᱞᱚᱢ ᱞᱟᱦᱟᱜᱼᱟ᱾ ᱮ ᱨᱳᱦᱤᱱ᱾ ᱞᱟᱹᱭ ᱢᱮ, ᱞᱟᱹᱭ ᱢᱮ᱾ ᱟᱞᱚᱢ ᱞᱟᱦᱟᱜᱼᱟ, ᱵᱟᱠᱷᱟᱱ ᱞᱟᱸᱫᱟ ᱟᱞᱚᱢ ᱠᱚᱢᱮ ᱱᱚ ᱵᱮᱲᱟ ᱛᱮ᱾ ᱵᱮᱲᱟ ᱛᱮ ᱞᱟᱸᱫᱟ ᱟᱞᱚᱢ᱾ ᱣᱤᱛᱷᱰᱨᱚᱭᱟᱢ ᱥᱮ ᱵᱟᱝ, ᱞᱟᱹᱭ ᱢᱮ᱾ ᱣᱤᱛᱷᱰᱨᱚᱭᱟᱢ ᱥᱮ ᱵᱟᱝ? ᱮ ᱨᱳᱦᱤᱱ᱾ ᱣᱤᱛᱷᱰᱨᱚ᱾ ᱣᱤᱛᱷᱰᱨᱚ᱾ ᱟᱞᱚᱢ᱾ ᱵᱟᱝ ᱣᱤᱛᱷᱰᱨᱚ᱾ ᱧᱮᱞᱟᱢ᱾ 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 ᱨᱚᱴᱮ ᱢᱮᱭᱟ᱾ ᱪᱤᱠᱟᱹᱭᱮᱱᱟ? ᱮ ᱫᱟᱫᱟ, ᱮ ᱫᱟᱫᱟ, ᱮ ᱭᱳ, ᱨᱚᱲ ᱢᱮ ᱭᱳ, ᱮ ᱭᱳ, ᱨᱚᱲ ᱢᱮ ᱭᱳ, ᱭᱳ, ᱮ ᱭᱳ, ᱨᱚᱲ ᱢᱮ ᱭᱳ, ᱨᱚᱲ ᱢᱮ, ᱨᱚᱲ ᱢᱮ᱾ ᱨᱚᱦᱤᱢ, ᱜᱚᱜᱚ ᱵᱟᱭ ᱨᱚᱲᱮᱫ ᱫᱚ᱾ ᱮ ᱭᱳ, ᱮ ᱭᱳ, ᱨᱚᱲ ᱢᱮ ᱭᱳ᱾ ᱮ ᱭᱳ, ᱮ ᱭᱳ, ᱨᱚᱲ ᱢᱮ᱾ ᱢᱟ ᱨᱚᱲ ᱢᱮ ᱭᱳ᱾ ᱮ ᱫᱟᱫᱟ, ᱮ ᱫᱟᱫᱟ, ᱢᱟ ᱨᱚᱲ, ᱨᱚᱲ ᱠᱮᱫ᱾ ᱚ, ᱱᱚᱣᱟ ᱢᱳᱲ ᱨᱮᱜᱮ? ᱚ, ᱟᱪᱪᱷᱟ, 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 ᱴᱷᱤᱠ ᱟᱪᱷᱮ᱾ ᱟᱞᱮ ᱱᱚᱰᱮ ᱢᱤᱫᱴᱟᱝ ᱢᱟᱨᱰᱟᱨ ᱦᱩᱭ ᱠᱟᱱᱟ᱾ ᱢᱟᱱᱮ, ᱠᱷᱩᱵ ᱛᱟᱲᱟᱛᱟᱲᱤ ᱜᱮᱯᱮ ᱦᱤᱡᱩᱜᱼᱟ᱾ ᱦᱮᱸ᱾ ᱦᱮᱸ, ᱚᱸᱰᱮ ᱜᱮ ᱢᱤᱱᱟᱹᱧᱟ, ᱚᱸᱰᱮ ᱜᱮ ᱢᱤᱱᱟᱹᱧᱟ᱾ ᱟᱯᱮ ᱠᱷᱩᱵ ᱛᱟᱲᱟᱛᱟᱲᱤ ᱯᱮ ᱦᱤᱡᱩᱜ ᱠᱟᱱᱟ᱾ ᱟᱪᱪᱷᱟ, ᱟᱪᱪᱷᱟ, ᱴᱷᱤᱠ ᱟᱪᱷᱮ᱾ ᱠᱷᱩᱵ ᱛᱟᱲᱟᱛᱟᱲᱤ ᱯᱮ ᱦᱤᱡᱩᱜᱼᱟ᱾ ᱟᱪᱪᱷᱟ, ᱴᱷᱤᱠ ᱜᱮᱭᱟ᱾ ᱪᱤᱠᱟᱹᱛᱮ ᱱᱚᱝᱠᱟ ᱦᱩᱭᱱᱟ, ᱫᱟᱫᱟ? ᱪᱤᱠᱟᱹᱛᱮ ᱦᱩᱭᱱᱟ, ᱫᱟᱫᱟ? ᱮᱭᱟ᱾ ᱞᱟᱹᱭ ᱢᱮ, ᱞᱟᱹᱭ ᱢᱮ, ᱫᱟᱫᱟ᱾ ᱪᱤᱠᱟᱹᱛᱮ ᱦᱩᱭᱱᱟ ᱱᱚᱝᱠᱟ? ᱫᱟᱫᱟ, ᱵᱟᱢ ᱨᱚᱲ ᱠᱟᱱ ᱫᱚ? ᱠᱷᱟᱹᱞᱤ ᱯᱮ ᱨᱟᱜ ᱮᱫᱟ᱾ ᱡᱚᱛᱚ ᱦᱚᱲ ᱠᱷᱟᱹᱞᱤ ᱜᱮᱯᱮ ᱨᱟᱜ ᱮᱫᱟ᱾ ᱟᱭᱳ, ᱟᱭᱳ, ᱨᱚᱲ ᱢᱮ, ᱟᱭᱳ᱾ ᱞᱟᱹᱭ ᱢᱮ, ᱞᱟᱹᱭ ᱢᱮ, ᱫᱟᱫᱟ, ᱞᱟᱹᱭ ᱢᱮ᱾ ᱡᱚᱛᱚ ᱦᱚᱲ ᱯᱮ ᱨᱟᱜ ᱮᱫᱟ᱾ ᱪᱮᱫ ᱦᱚᱸ ᱵᱟᱢ ᱞᱟᱹᱭ ᱞᱟᱹᱜᱤᱫᱚᱜ ᱠᱟᱱᱟ᱾ ᱪᱮᱫᱟᱜ? ᱨᱚᱲ ᱢᱮ᱾ ᱞᱟᱹᱭ ᱢᱮ᱾ ᱤᱭᱟᱹ᱾ ᱦᱮᱸ, ᱞᱟᱹᱭ ᱢᱮ᱾ ᱪᱮᱫᱟᱜ ᱵᱟᱢ ᱞᱟᱹᱭ ᱮᱫᱟ? ᱦᱮᱸ, ᱠᱤᱥᱩᱱ᱾ ᱦᱮᱸ, ᱦᱮᱸ᱾ ᱵᱟᱹᱧ ᱵᱟᱲᱟᱭᱟ ᱵᱚᱭᱦᱟ᱾ ᱪᱮᱫᱟᱜ? ᱪᱮᱫᱟᱜ ᱵᱟᱢ ᱞᱟᱹᱭ ᱞᱟᱹᱜᱤᱫᱚᱜ ᱠᱟᱱᱟ ᱫᱟᱫᱟ? ᱟᱢ ᱚᱠᱟ ᱴᱷᱮᱡ ᱪᱚᱝ ᱠᱟᱛᱷᱟᱢ ᱩᱠᱩᱭᱮᱫᱟ ᱫᱟᱫᱟ? ᱪᱤᱠᱟᱹᱛᱮ ᱱᱚᱝᱠᱟ ᱦᱩᱭᱱᱟ ᱵᱟᱹᱧ ᱵᱟᱲᱟᱭᱟ᱾ ᱪᱤᱠᱟᱹᱛᱮ ᱦᱩᱭᱱᱟ? ᱢᱮᱱᱠᱷᱟᱱ ᱞᱟᱹᱭ ᱢᱮ, ᱪᱤᱠᱟᱹᱛᱮ ᱦᱩᱭᱱᱟ? ᱦᱮᱸ ᱠᱤᱥᱚᱱ, ᱮᱭᱟ, ᱮᱭᱟ, ᱨᱟᱡᱽᱟᱹᱨᱤ ᱠᱷᱮᱞᱳᱰ ᱠᱚᱨᱮ ᱫᱚ ᱵᱟᱝ ᱵᱷᱟᱹᱞᱤᱭᱟ ᱵᱚᱭᱦᱟ, ᱵᱟᱝ ᱵᱷᱟᱹᱞᱤᱭᱟ᱾ ᱟᱫᱚ ᱪᱤᱠᱟᱹᱛᱮ? ᱱᱟᱯᱟᱭᱮᱢ ᱠᱟᱹᱢᱤ ᱟᱨ ᱵᱟᱹᱲᱤᱡ ᱮᱢ ᱠᱟᱹᱢᱤ, ᱨᱟᱡᱽᱟᱹᱨᱤ ᱠᱷᱮᱞᱳᱰ ᱠᱚᱨᱮ ᱵᱟᱝ ᱵᱷᱟᱹᱞᱤᱭᱟ᱾ ᱟᱨᱮ ᱫᱟᱫᱟ, ᱞᱟᱹᱭ ᱢᱮ, ᱪᱮᱫ ᱠᱷᱟᱹᱛᱤᱨ ᱱᱚᱝᱠᱟ ᱦᱩᱭᱱᱟ? ᱪᱤᱠᱟᱹᱛᱮ ᱦᱩᱭᱱᱟ? ᱤᱧ ᱨᱟᱡᱽᱟᱹᱨᱤ ᱠᱷᱮᱞᱳᱰ ᱜᱚᱰᱟ ᱨᱮ ᱠᱷᱮᱞ ᱠᱷᱮᱞ ᱛᱮ ᱵᱟᱝ, ᱤᱧ ᱨᱮᱱ ᱡᱟᱱᱟᱢ ᱟᱭᱳᱧ ᱟᱫ ᱟᱠᱟᱫᱮᱭᱟ᱾ ᱫᱟᱫᱟ? ᱮᱭᱟ, ᱦᱮᱸ? ᱢᱮᱱᱫᱟᱹᱧ, ᱟᱢ ᱛᱚ ᱥᱤᱵᱤᱠ ᱠᱟᱱᱟᱢ ᱛᱚ? ᱦᱮᱸ, ᱤᱧ ᱯᱩᱞᱤᱥ ᱤᱧ ᱯᱷᱳᱱ ᱠᱟᱫ ᱠᱚᱣᱟ ᱛᱚ᱾ ᱯᱷᱳᱱ ᱠᱟᱜ ᱠᱚᱣᱟ? ᱦᱮᱸ, ᱱᱤᱛᱚᱜ ᱜᱮᱠᱚ ᱦᱤᱡᱩᱜ ᱠᱟᱱᱟ᱾ ᱟᱪᱪᱷᱟ, ᱵᱚᱞᱮ, ᱪᱮᱫ ᱤᱧ ᱞᱟᱹᱭᱟ, ᱠᱤᱥᱚᱱ? ᱦᱮᱸ? ᱟᱥᱚᱞᱮ ᱟᱹᱞᱤᱧ ᱵᱚᱭᱦᱟ ᱵᱚᱭᱦᱟ ᱚᱱᱟ ᱨᱟᱡᱽᱟᱹᱨᱤ ᱤᱫᱤ ᱠᱟᱛᱮ, ᱚᱱᱟ ᱨᱟᱡᱽᱟᱹᱨᱤ, ᱚᱱᱟ ᱨᱟᱡᱽᱟᱹᱨᱤ ᱤᱫᱤ ᱠᱟᱛᱮ ᱞᱤᱧ ᱠᱟᱹᱴᱤᱡ ᱞᱤᱧ ᱜᱟᱞᱢᱟᱨᱟᱜ ᱠᱟᱱ ᱛᱟᱦᱮᱱᱟ᱾ ᱚᱱᱟ ᱜᱮᱞᱤᱧ ᱛᱚᱨᱠᱚᱭᱮᱱᱟ᱾ ᱳᱭᱟ, ᱚᱱᱟ ᱛᱚᱨᱠᱚ ᱜᱮ ᱠᱷᱟᱹᱯᱟᱹᱨᱤ ᱞᱤᱧ ᱨᱟᱠᱟᱵ ᱠᱮᱫᱟ᱾ ᱮᱭᱟ, ᱚᱱᱟ ᱠᱷᱟᱹᱯᱟᱹᱨᱤ ᱵᱟᱹᱧ, ᱱᱚᱝᱠᱟ ᱱᱚᱝᱠᱟ ᱠᱷᱟᱹᱯᱟᱹᱨᱤ ᱞᱤᱧ ᱥᱮᱱᱮᱱ ᱫᱚ᱾ ᱦᱮᱸ? ᱮᱭᱟ, ᱵᱟᱹᱧ ᱥᱟᱦᱟᱣ ᱫᱟᱲᱮᱭᱟᱫᱮᱭᱟ᱾ ᱪᱤᱠᱟᱹᱭᱮᱱᱟ? ᱪᱤᱠᱟᱹᱭᱮᱱᱟ ᱫᱟᱫᱟ? ᱚᱱᱟ ᱛᱟᱲᱣᱟᱨᱤ ᱥᱟᱵ ᱠᱟᱛᱮ ᱵᱟᱝ, ᱮᱭᱟ, ᱨᱳᱦᱤᱱ ᱵᱚᱥᱟᱧ ᱪᱮᱫ ᱞᱮᱱᱟ, ᱤᱧ ᱵᱚᱥᱟ ᱜᱚᱡ ᱟᱠᱟᱫᱮᱭᱟ᱾ ᱵᱟᱝ ᱮ ᱫᱟᱫᱟ, ᱵᱟᱝ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱢ ᱫᱚ ᱱᱚᱣᱟ ᱫᱚ ᱮᱲᱮ ᱠᱟᱛᱷᱟᱢ ᱞᱟᱹᱭ ᱮᱫᱟ ᱫᱟᱫᱟ, ᱮᱲᱮ ᱠᱟᱛᱷᱟᱢ ᱞᱟᱹᱭ ᱮᱫᱟ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱫᱟᱫᱟ᱾ ᱟᱢ ᱫᱚ ᱱᱚᱣᱟ ᱫᱚ ᱢᱤᱪᱷᱟᱹ ᱠᱟᱛᱷᱟᱢ ᱞᱟᱹᱭ ᱮᱫᱟ᱾ ᱱᱚᱣᱟ ᱫᱷᱩᱲᱤ ᱫᱷᱟᱹᱨᱛᱤ ᱡᱩᱫᱤ ᱠᱮᱪᱟ ᱞᱟᱸᱫᱩᱲ ᱜᱚᱫᱚᱜ ᱨᱮᱦᱚᱸ ᱫᱟᱫᱟ, ᱤᱧ ᱫᱚ ᱚᱦᱚ ᱯᱟᱹᱛᱭᱟᱹᱣ ᱦᱚᱪᱚ ᱠᱤᱧᱟ ᱫᱟᱫᱟ, ᱚᱦᱚ ᱯᱟᱹᱛᱭᱟᱹᱣ ᱦᱚᱪᱚ ᱠᱤᱧᱟ᱾ ᱪᱮᱫ ᱭᱟ? ᱟᱢ ᱞᱟᱹᱭ ᱢᱮ, ᱟᱢ ᱥᱟᱹᱨᱤ ᱠᱟᱛᱷᱟ ᱞᱟᱹᱭ ᱢᱮ, ᱪᱤᱠᱟᱹᱛᱮ ᱱᱚᱝᱠᱟ ᱦᱩᱭᱱᱟ ᱫᱟᱫᱟ? ᱪᱮᱫ ᱠᱷᱟᱹᱛᱤᱨ ᱦᱩᱭᱱᱟ? ᱦᱮᱸ, ᱠᱤᱥᱚᱱ, ᱤᱧ ᱠᱤ ᱵᱟᱹᱧ ᱜᱚᱡ ᱫᱟᱲᱮᱭᱟᱜᱼᱟ ᱤᱧ ᱜᱚ? ᱤᱧ ᱟᱭᱳ ᱵᱟᱹᱧ ᱜᱚᱡ ᱫᱟᱲᱮᱭᱟᱭᱟ? ᱦᱮᱸ, ᱦᱮᱸ, ᱦᱚᱸ ᱵᱟᱵᱟ, ᱦᱚᱸᱜᱼᱚ ᱱᱚᱣᱟ ᱛᱟᱲᱣᱟᱨᱤ ᱥᱟᱵ ᱠᱟᱛᱮ ᱚᱱᱟ ᱨᱩᱦᱤᱱ ᱵᱷᱩᱥᱟᱧ ᱥᱮᱱ ᱞᱮᱱᱟ᱾ ᱮᱭᱟ, ᱨᱩᱦᱤᱱ ᱵᱷᱩᱥᱟ ᱥᱮᱱ ᱠᱟᱛᱮ ᱵᱟᱝ, ᱮᱭᱟ, ᱤᱧ ᱟᱭᱳᱧ ᱵᱷᱩᱥᱟ ᱜᱚᱡ ᱥᱟᱵ, ᱥᱟᱵ, ᱥᱟᱵ᱾ ᱢᱟ, ᱛᱟᱲᱣᱟᱨᱤ ᱫᱚᱦᱚᱭ ᱛᱟ᱾ ᱥᱟᱨ, ᱥᱟᱨ, ᱛᱟᱲᱣᱟᱨᱤ ᱫᱚᱦᱚᱭ ᱢᱮ᱾ ᱥᱟᱨ, ᱤᱧ ᱫᱟᱫᱟ ᱫᱚ ᱵᱟᱭ ᱜᱚᱡ ᱠᱟᱫᱮᱭᱟ᱾ ᱛᱟᱲᱣᱟᱨᱤ ᱫᱚᱦᱚᱭ ᱢᱮ᱾ ᱥᱟᱨ, ᱤᱧ ᱛᱟᱲᱣᱟᱨᱤ ᱫᱚᱦᱚᱭ ᱢᱮ᱾ ᱤᱧ ᱜᱚᱡ ᱠᱟᱫᱮᱭᱟ, ᱥᱟᱨ᱾ ᱥᱟᱨ, ᱤᱧ ᱜᱚᱡ ᱠᱟᱫᱮᱭᱟ, ᱤᱧ ᱫᱟᱫᱟ ᱫᱚ ᱵᱟᱭ ᱜᱚᱡ ᱠᱟᱫᱮᱭᱟ᱾ ᱛᱟᱲᱣᱟᱨᱤ ᱫᱚᱦᱚᱭ ᱢᱮ᱾ ᱥᱟᱨ, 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 ᱱᱩᱭ ᱫᱚ ᱟᱲᱟᱜ ᱠᱟᱭ ᱢᱮ᱾ ᱫᱚᱦᱚᱭ ᱢᱮ᱾ ᱥᱟᱨ, ᱥᱟᱨ, ᱱᱩᱭ ᱫᱚ ᱟᱲᱟᱜ ᱠᱟᱭ ᱢᱮ, ᱤᱧ ᱜᱚᱡ ᱠᱟᱫᱮᱭᱟ᱾ ᱢᱟ, ᱛᱤ ᱛᱩᱞ ᱢᱮ᱾ ᱤᱧ ᱟᱭᱳ, ᱤᱧ ᱜᱚᱡ ᱠᱟᱫᱮᱭᱟ᱾ ᱢᱟ, ᱢᱟ, ᱛᱩᱞ ᱢᱮ᱾ ᱮᱭ, ᱤᱧᱤᱧ ᱜᱚᱡ ᱠᱟᱫᱮᱭᱟ, ᱤᱧᱤᱧ ᱜᱚᱡ ᱠᱟᱫᱮᱭᱟ᱾ ᱤᱧ ᱟᱭᱳ, ᱤᱧᱤᱧ ᱜᱚᱡ ᱠᱟᱫᱮᱭᱟ᱾ ᱥᱩᱨᱟᱹᱭ᱾ ᱟᱪᱪᱷᱟ, ᱢᱟ ᱯᱚᱠᱮᱴ ᱠᱚᱨᱮ ᱧᱮᱞ, ᱰᱟᱸᱰᱟ ᱠᱚᱨᱮ ᱧᱮᱞ ᱛᱟᱭ ᱢᱮ, ᱡᱟᱦᱟᱱᱟᱜ ᱢᱮᱱᱟᱜᱼᱟ ᱥᱮ ᱵᱟᱝ? ᱤᱧᱤᱡ ᱟᱭᱳ ᱤᱧᱤᱧ ᱜᱚᱡ ᱠᱟᱫᱮᱭᱟ᱾ ᱥᱟᱹᱫᱷᱩ, ᱥᱟᱹᱫᱷᱩ, ᱵᱟᱭ ᱜᱚᱡ ᱠᱟᱫᱮᱭᱟ, ᱤᱧ ᱜᱚᱡ ᱠᱟᱫᱮᱭᱟ, ᱥᱟᱨ, ᱤᱧ ᱜᱚᱡ ᱠᱟᱫᱮᱭᱟ᱾ ᱥᱟᱨ! ᱦᱮᱸ᱾ ᱧᱟᱢ ᱠᱟᱹᱫᱟᱹᱧ, ᱥᱟᱨ! ᱦᱮᱸ᱾ ᱧᱟᱢ ᱠᱟᱹᱫᱟᱹᱧ! ᱦᱮᱸ, ᱧᱟᱢ ᱟᱠᱟᱫᱟᱹᱧ᱾ ᱥᱟᱨ! ᱦᱮᱸ᱾ ᱚᱠᱚᱭ? ᱟᱪᱪᱷᱟ, ᱥᱤᱸᱜᱤ? ᱭᱮᱥ, ᱢᱟ, ᱥᱟᱨ᱾ ᱱᱟ ᱠᱟᱹᱭᱫᱷᱤ ᱛᱚᱞᱮ ᱢᱮ ᱢᱟ᱾ ᱦᱮᱸ, ᱵᱟᱝᱟ, ᱥᱟᱨ᱾ ᱱᱩᱭ ᱥᱩᱨᱟᱹᱭ ᱵᱟᱹᱵᱩ ᱜᱮ ᱛᱚᱞ ᱦᱚᱪᱚᱱ ᱢᱮ᱾ ᱟᱪᱪᱷᱟ, ᱥᱩᱨᱟᱹᱭ, ᱴᱷᱤᱠ ᱜᱮᱭᱟ᱾ ᱢᱟ ᱥᱮ, ᱛᱚᱞᱮ ᱢᱮ᱾ ᱵᱟᱝᱟ᱾ ᱟᱪᱪᱷᱟ, ᱥᱤᱸᱜᱤ᱾ ᱭᱮᱥ, ᱥᱟᱨ᱾ ᱤᱧᱤᱧ ᱜᱚᱡ ᱠᱟᱫᱮᱭᱟ, ᱤᱧ ᱜᱚᱡ᱾ ᱧᱮᱞ ᱢᱮᱥᱮ᱾ ᱭᱮᱥ, ᱥᱟᱨ᱾ ᱚᱠᱟ ᱡᱟᱭᱜᱟ ᱨᱮ ᱠᱷᱩᱱ ᱠᱟᱫᱮᱭᱟ, ᱚᱠᱟ ᱡᱟᱭᱜᱟ ᱨᱮ ᱜᱷᱟᱣ ᱠᱟᱫᱮᱭᱟ? ᱦᱟᱯᱮ, ᱚᱱᱠᱟ ᱠᱟᱹᱴᱤᱡ ᱥᱟᱦᱟ ᱢᱮ, ᱥᱟᱦᱟ ᱢᱮ, ᱥᱟᱦᱟ ᱢᱮ᱾ ᱤᱧᱤᱧ ᱜᱚᱡ ᱠᱟᱫᱮᱭᱟ᱾ ᱡᱚᱢ ᱦᱚᱪᱚᱭᱮᱫ ᱢᱮᱭᱟ ᱞᱮ ᱦᱟᱸᱜ ᱛᱩᱨ ᱦᱮᱸᱫᱮ ᱚᱲᱟᱜ ᱨᱮ᱾ ᱥᱟᱨ, ᱦᱮᱸ᱾ ᱚᱱᱟ ᱯᱟᱸᱡᱽᱨᱟ ᱯᱷᱮᱰ ᱛᱟᱞᱟ ᱞᱟᱡ ᱨᱮ ᱵᱷᱩᱥᱟᱹᱣ ᱠᱟᱫᱮᱭᱟ᱾ ᱯᱟᱸᱡᱽᱨᱟ ᱯᱷᱮᱰ, ᱦᱟᱯᱮ᱾ ᱦᱮᱸ, ᱯᱟᱸᱡᱽᱨᱟ ᱯᱷᱮᱰ᱾ ᱛᱟᱞᱟ ᱞᱟᱡ ᱨᱮ ᱵᱷᱩᱥᱟᱹᱣ ᱠᱟᱫᱮᱭᱟ᱾ ᱟᱪᱪᱷᱟ, ᱟᱪᱪᱷᱟ᱾ ᱦᱮᱸ᱾ ᱟᱪᱪᱷᱟ, ᱰᱮᱰ ᱵᱚᱰᱤᱭᱟᱜ ᱧᱩᱛᱩᱢ? ᱛᱤᱞᱤ ᱴᱩᱰᱩ᱾ ᱛᱤᱞᱤ ᱴᱩᱰᱩ᱾ ᱦᱳᱭ᱾ ᱟᱨ ᱠᱟᱹᱭᱫᱷᱤᱭᱟᱜ ᱧᱩᱛᱩᱢ? ᱥᱟᱠᱣᱟ ᱴᱩᱰᱩ᱾ ᱥᱟᱠᱣᱟ ᱴᱩᱰᱩ᱾ ᱦᱳᱭ᱾ ᱛᱤᱱᱟᱹᱜ ᱟᱨ ᱵᱚᱭᱦᱟᱜ ᱟᱠᱚ? ᱵᱟᱨ ᱵᱚᱭᱦᱟᱜ ᱟᱠᱚ᱾ ᱵᱟᱨ ᱵᱚᱭᱦᱟ᱾ ᱦᱳᱭ᱾ ᱦᱩᱰᱤᱧ ᱵᱚᱭᱦᱟ ᱧᱩᱛᱩᱢ ᱫᱚ ᱨᱩᱦᱤᱱ ᱴᱩᱰᱩ᱾ ᱟᱪᱪᱷᱟ, ᱦᱩᱰᱤᱧ ᱟᱨ ᱦᱩᱰᱤᱧ ᱮᱨᱟ ᱧᱩᱛᱩᱢ ᱫᱚ ᱥᱟᱞᱩ ᱴᱩᱰᱩ᱾ ᱟᱪᱪᱷᱟ, ᱟᱪᱪᱷᱟ, ᱥᱟᱠᱣᱟ ᱴᱩᱰᱩ ᱵᱟᱝ? ᱦᱳᱭ᱾ ᱟᱪᱪᱷᱟ, ᱟᱨ ᱦᱩᱰᱤᱧ ᱵᱚᱭᱦᱟ ᱧᱩᱛᱩᱢ ᱫᱚ ᱨᱩᱦᱤᱱ ᱴᱩᱰᱩ᱾ ᱴᱷᱤᱠ, ᱴᱷᱤᱠ᱾ ᱟᱨ ᱦᱩᱰᱤᱧ ᱮᱨᱟ ᱧᱩᱛᱩᱢ ᱫᱚ ᱥᱟᱞᱩ ᱴᱩᱰᱩ᱾ ᱟᱯᱮᱭᱟᱜ ᱚᱠᱛᱚ ᱫᱚ, ᱟᱪᱪᱷᱟ, ᱟᱨ 5 ᱢᱤᱱᱤᱴ ᱢᱮᱱᱟᱜᱼᱟ᱾ ᱳᱠᱮ᱾ ᱟᱪᱪᱷᱟ, ᱢᱟ᱾ ᱟᱪᱪᱷᱟ, ᱥᱩᱨᱟᱹᱭ ᱵᱟᱹᱵᱩ᱾ ᱭᱮᱥ, ᱥᱟᱨ᱾ ᱮᱭ, ᱥᱩᱨᱟᱹᱭ ᱵᱟᱹᱵᱩ᱾ ᱭᱮᱥ, ᱥᱟᱨ᱾ ᱢᱟ, ᱩᱱᱤ ᱫᱚ ᱛᱚᱞ ᱟᱠᱟᱫᱮᱭᱟᱢ ᱛᱚ? ᱴᱷᱤᱠ ᱜᱮᱭᱟ᱾ ᱭᱮᱥ, ᱥᱟᱨ, ᱛᱚᱞ ᱟᱠᱟᱫᱮᱭᱟ᱾ ᱟᱪᱪᱷᱟ, ᱨᱚᱦᱤᱢ ᱵᱟᱹᱵᱩ, ᱨᱚᱦᱤᱢ ᱵᱟᱹᱵᱩ᱾ ᱟᱪᱪᱷᱟ, ᱢᱟᱥᱮ ᱟᱢ ᱴᱷᱟᱹᱣᱠᱟᱹ ᱥᱟᱺᱦᱤᱡ ᱞᱟᱹᱭ ᱢᱮ, ᱟᱢ ᱛᱚ ᱟᱹᱰᱤ ᱥᱩᱯᱩᱨ ᱦᱚᱲ ᱠᱟᱱ ᱛᱟᱢ, ᱟᱹᱰᱤ ᱩᱯᱨᱩᱢ ᱦᱚᱲ ᱠᱟᱱᱟᱢ᱾ ᱟᱪᱪᱷᱟ, ᱢᱟᱥᱮ ᱴᱷᱟᱹᱣᱠᱟᱹ ᱥᱟᱺᱦᱤᱡ ᱞᱟᱹᱭ ᱢᱮ, ᱪᱮᱫ ᱨᱮ ᱪᱤᱠᱟᱹᱭᱮᱱᱟ? ᱫᱚᱨᱠᱟᱨ, ᱪᱤᱠᱟᱹ ᱞᱮᱠᱟᱛᱮ ᱱᱚᱝᱠᱟᱱ ᱜᱷᱚᱴᱚᱱ ᱜᱷᱚᱴᱟᱣ? ᱥᱟᱨ! ᱤᱧ ᱞᱟᱹᱭ ᱫᱚ, ᱤᱧᱤᱧ ᱜᱚᱡ ᱠᱮᱫᱮᱭᱟ, ᱤᱧᱤᱧ ᱜᱚᱡ ᱠᱮᱫᱮᱭᱟ᱾ ᱤᱧᱤᱧ ᱜᱚᱡ ᱠᱮᱫᱮᱭᱟ᱾ ᱮᱭ ᱥᱟᱠᱣᱟ ᱵᱟᱹᱵᱩ, ᱟᱢ ᱫᱚ ᱵᱟᱹᱧ ᱠᱩᱞᱤ ᱟᱠᱟᱫ ᱢᱮᱭᱟ, ᱮᱱᱛᱮ ᱨᱮᱦᱚᱸ ᱠᱟᱛᱷᱟᱢ ᱨᱮᱡ ᱠᱤᱫᱤᱧᱟ, ᱴᱷᱤᱠᱟᱹᱱ ᱜᱮᱭᱟ᱾ ᱢᱮᱱᱠᱷᱟᱱ ᱥᱟᱠᱣᱟ ᱵᱟᱹᱵᱩ, ᱟᱢ ᱫᱚ ᱧᱩᱛᱩᱢ ᱞᱮᱠᱟᱛᱮ ᱵᱟᱹᱧ ᱩᱨᱩᱢ ᱢᱮ ᱨᱮᱦᱚᱸ, ᱢᱟᱹᱱᱢᱤ ᱞᱮᱠᱟᱛᱮ ᱫᱚᱧ ᱩᱨᱩᱢ ᱢᱮᱭᱟ᱾ ᱟᱢ ᱫᱚ ᱟᱹᱰᱤ ᱢᱟᱨᱟᱝ ᱢᱤᱫᱴᱟᱝ ᱥᱩᱥᱟᱹᱨᱤᱭᱟᱹ ᱦᱚᱲ ᱠᱟᱱᱟᱢ, ᱢᱮᱱᱠᱷᱟᱱ ᱥᱩᱥᱟᱹᱨᱤᱭᱟᱹ ᱦᱚᱲ ᱦᱩᱭ ᱠᱟᱛᱮ ᱛᱮᱦᱮᱧ ᱪᱤᱠᱟᱹ ᱞᱮᱠᱟ ᱠᱟᱛᱮ ᱱᱚᱝᱠᱟᱱ ᱜᱷᱚᱴᱚᱱᱟᱢ ᱜᱷᱚᱴᱟᱣ ᱫᱟᱲᱮᱭᱟᱫᱟ? ᱚᱠᱟ ᱴᱷᱮᱱ ᱪᱚᱝ ᱠᱟᱹᱴᱤᱡ ᱦᱟᱦᱟᱲᱟᱜ ᱜᱤᱧ ᱵᱩᱡᱷᱟᱹᱣ ᱮᱫᱟ, ᱦᱟᱦᱟᱲᱟᱜ ᱜᱤᱧ ᱵᱩᱡᱷᱟᱹᱣ ᱮᱫᱟ᱾ ᱥᱟᱨ, ᱦᱮᱸ᱾ ᱱᱩᱭ ᱥᱟᱠᱣᱟ ᱥᱟᱶ ᱠᱟᱹᱴᱤᱡ ᱤᱧ ᱨᱚᱯᱚᱲ ᱫᱟᱲᱮᱭᱟᱜᱼᱟ? ᱭᱮᱥ᱾ ᱭᱮᱥ, ᱥᱟᱨ᱾ ᱥᱟᱠᱣᱟ? ᱮᱭ ᱥᱟᱺᱜᱤ᱾ ᱱᱚᱣᱟ ᱫᱚ ᱪᱮᱫ ᱦᱩᱭᱱᱟ? ᱡᱟᱦᱟᱸ ᱜᱮ ᱦᱩᱭ ᱪᱤᱠᱟᱹᱛᱮ ᱦᱩᱭᱮᱱ? ᱤᱧᱤᱧ ᱜᱚᱡ ᱠᱟᱫᱮᱭᱟ ᱱᱚᱣᱟ ᱤᱧ ᱛᱮᱦᱮᱧ ᱱᱚᱣᱟᱧ ᱧᱮᱞᱟ᱾ ᱟᱸᱡᱚᱢ ᱢᱮ ᱥᱟᱺᱜᱤ᱾ ᱵᱟᱹᱧ ᱯᱟᱹᱛᱭᱟᱹᱜᱼᱟ᱾ ᱤᱧᱤᱧ ᱞᱟᱹᱭᱟᱢ ᱠᱟᱱᱟ ᱛᱚ᱾ ᱜᱷᱚᱴᱟᱣᱱᱟ? ᱤᱧᱤᱧ ᱜᱚᱡ ᱠᱟᱫᱮᱭᱟ᱾ ᱵᱟᱝᱟ, ᱱᱚᱣᱟ ᱫᱚ ᱤᱧ ᱫᱚ ᱛᱤᱥ ᱨᱮᱦᱚᱸ ᱵᱟᱹᱧ ᱯᱟᱹᱛᱭᱟᱹᱜᱼᱟ᱾ ᱟᱞᱟᱝᱟᱜ ᱡᱟᱦᱟᱸ ᱥᱟᱠᱣᱟ, ᱥᱟᱹᱨᱤ ᱠᱟᱛᱷᱟ ᱞᱟᱹᱭ ᱢᱮᱥᱮ ᱥᱟᱠᱣᱟ, ᱟᱢ ᱫᱚ ᱪᱮᱫ ᱠᱟᱛᱷᱟ ᱪᱚᱢ ᱩᱠᱩᱭᱮᱫᱟ? ᱦᱮᱸ ᱛᱚ, ᱢᱤᱫ ᱜᱷᱟᱹᱲᱤ ᱞᱟᱦᱟ ᱞᱟᱝ ᱨᱚᱯᱚᱲ ᱮᱱᱟ, ᱟᱨ ᱱᱮᱜᱼᱮ ᱛᱮᱜᱮ ᱱᱚᱝᱠᱟᱱ ᱜᱷᱚᱴᱚᱱᱟ᱾ ᱞᱟᱹᱭᱟᱢ ᱠᱟᱹᱱᱟᱹᱧ ᱫᱚ, ᱤᱧᱟᱹᱜ ᱧᱩᱛᱩᱢ ᱟᱞᱚᱢ ᱧᱩᱢᱟ᱾ ᱤᱧ ᱫᱚ ᱠᱟᱹᱭᱫᱤ ᱠᱟᱹᱱᱟᱹᱧ ᱥᱤᱸᱜᱤ, ᱤᱧ ᱫᱚ ᱠᱟᱹᱭᱫᱤ ᱠᱟᱹᱱᱟᱹᱧ, ᱠᱟᱹᱭᱫᱤ᱾ ᱪᱚᱞᱚ, ᱤᱧ ᱫᱚ ᱚᱱᱟ ᱡᱤᱵᱚᱱ ᱛᱮ ᱤᱫᱤᱧ ᱢᱮ ᱥᱤᱸᱜᱤ, ᱪᱚᱞᱚ᱾ ᱟᱪᱪᱷᱟ, ᱥᱤᱸᱜᱤ, ᱧᱮᱞ ᱢᱮᱥᱮ ᱵᱟᱝ ᱯᱷᱳᱱ ᱥᱟᱰᱮ ᱠᱟᱱᱟ᱾ ᱟᱪᱪᱷᱟ, ᱴᱷᱤᱠ ᱜᱮᱭᱟ᱾ ᱟᱪᱪᱷᱟ, ᱥᱤᱸᱜᱤ ᱢᱟᱹᱭ, ᱟᱪᱪᱷᱟ, ᱪᱮᱫ ᱵᱮᱯᱟᱨ? ᱟᱢ 5 ᱢᱤᱱᱤᱴ, 15 ᱢᱤᱱᱤᱴ ᱞᱟᱦᱟ ᱨᱮ ᱦᱚᱸ ᱩᱱᱤ ᱠᱟᱹᱭᱫᱤ ᱥᱟᱶ ᱮᱢ ᱨᱚᱯᱚᱲ ᱟᱠᱟᱱᱟ, ᱟᱢᱟᱜ ᱱᱩᱭ ᱠᱟᱹᱭᱫᱤ ᱥᱟᱶᱛᱮ ᱪᱮᱫ ᱥᱟᱹᱜᱟᱹᱭ ᱢᱮᱱᱟᱜ ᱛᱟᱢᱟ? ᱵᱟᱝᱟ ᱥᱟᱨ, ᱢᱟᱱᱮ, ᱱᱩᱭ ᱥᱟᱶ ᱫᱚ ᱟᱹᱰᱤ ᱥᱟᱹᱜᱟᱹᱭ ᱢᱮᱱᱟᱜ ᱛᱤᱧᱟ᱾ ᱟᱹᱰᱤ ᱥᱟᱹᱜᱟᱹᱭ ᱢᱮᱱᱟᱜ ᱛᱟᱢᱟ? ᱦᱳᱭ ᱥᱟᱨ᱾ ᱥᱤᱸᱜᱤ, ᱢᱮᱱᱟᱜ ᱛᱤᱧᱟ ᱫᱚ ᱟᱞᱚᱢ ᱞᱟᱹᱭᱟ ᱥᱤᱸᱜᱤ, ᱢᱮᱱᱢᱮ ᱛᱟᱦᱮᱸ ᱠᱟᱱ ᱛᱤᱧᱟ᱾ ᱥᱤᱸᱜᱤ, ᱥᱟᱨ᱾ ᱤᱧ ᱵᱩᱡᱷᱟᱹᱣ ᱫᱟᱲᱮᱭᱟᱜ ᱠᱟᱹᱱᱟᱹᱧ ᱟᱢᱟᱜ ᱚᱱᱛᱚᱨ ᱨᱮ ᱪᱮᱫ ᱪᱤᱠᱟᱹᱜ ᱠᱟᱱᱟ, ᱢᱮᱱᱠᱷᱟᱱ ᱥᱤᱸᱜᱤ, ᱟᱵᱚ ᱫᱚᱵᱚᱱ ᱦᱩᱭᱩᱜ ᱠᱟᱱᱟ ᱯᱨᱚᱥᱟᱥᱚᱱ ᱨᱮᱱ ᱦᱚᱲ᱾ ᱥᱟᱨ᱾ ᱟᱵᱚᱣᱟᱜ ᱫᱟᱭᱟ ᱫᱩᱞᱟᱹᱲ ᱢᱮᱱᱛᱮ ᱫᱚ ᱛᱟᱦᱮᱸ ᱠᱟᱛᱮ ᱨᱮᱦᱚᱸ ᱪᱮᱫ ᱦᱚᱸ ᱵᱟᱹᱱᱩᱜ ᱟᱠᱟᱫᱟ᱾ ᱢᱮᱱᱠᱷᱟᱱ ᱟᱵᱚ ᱴᱷᱮᱱ ᱫᱚ ᱱᱩᱠᱩ ᱟᱭᱳ, ᱵᱟᱵᱟ, ᱵᱚᱭᱦᱟ, ᱢᱤᱥᱨᱟ, ᱥᱟᱫᱷᱟᱨᱚᱱ ᱯᱟᱵᱽᱞᱤᱠ ᱥᱟᱱᱟᱢ ᱜᱮ ᱥᱚᱢᱟᱱ᱾ ᱡᱟᱦᱟᱸᱭᱮ ᱠᱟᱹᱭᱟ, ᱩᱱᱤ ᱫᱚ ᱠᱟᱹᱭᱫᱷᱤ ᱜᱮ᱾ ᱚᱱᱟᱛᱮ ᱤᱧ ᱛᱤᱦᱤᱧ ᱥᱟᱹᱨᱤᱜᱮ ᱢᱤᱫᱴᱟᱝ ᱥᱤᱸᱜᱤ ᱢᱮᱫ ᱯᱮᱨᱮᱡ ᱤᱧ ᱧᱮᱞ ᱡᱚᱝ ᱠᱟᱱᱟ᱾ ᱨᱟᱡᱽᱟᱹᱨᱤ ᱠᱷᱟᱹᱛᱤᱨ ᱵᱚᱭᱦᱟ ᱠᱤᱱ ᱪᱮᱫ ᱞᱮᱠᱟ ᱮᱸᱜᱟᱛ ᱛᱮᱫ ᱠᱤᱱ ᱥᱯᱚᱴ ᱰᱮᱛᱷ ᱜᱚᱫ ᱠᱟᱫᱮᱭᱟ᱾ ᱥᱤᱸᱜᱤ ᱢᱟᱹᱭ, ᱨᱟᱡᱽᱟᱹᱨᱤ ᱫᱚ ᱱᱚᱝᱠᱟᱱ ᱜᱮᱭᱟ, ᱨᱟᱡᱽᱟᱹᱨᱤ ᱫᱚ ᱱᱚᱝᱠᱟᱱᱟ, ᱡᱟᱦᱟᱸ ᱛᱮᱫᱚ ᱩᱱᱤ ᱫᱚ ᱚᱱᱟ ᱨᱟᱡᱽᱟᱹᱨᱤ ᱜᱮᱭ ᱵᱩᱡᱷᱟᱹᱣᱟ, ᱢᱮᱱᱠᱷᱟᱱ ᱵᱚᱠᱚ ᱵᱚᱭᱦᱟ ᱢᱤᱥᱨᱟ ᱟᱭᱳ ᱵᱟᱵᱟ ᱪᱮᱫ ᱦᱚᱸ ᱵᱟᱭ ᱪᱤᱱᱦᱟᱹᱣ ᱠᱚᱣᱟ ᱥᱤᱸᱜᱤ, ᱪᱮᱫ ᱦᱚᱸ ᱵᱟᱭ ᱪᱤᱱᱦᱟᱹᱣ ᱠᱚᱣᱟ᱾ ᱟᱪᱪᱷᱟ, ᱥᱩᱨᱟᱹᱭ, ᱢᱟ, ᱰᱮᱰ ᱵᱚᱰᱤ ᱤᱫᱤ ᱵᱮᱱ ᱢᱟ᱾ ᱜᱟᱹᱰᱤ ᱨᱮ ᱞᱟᱜᱟᱣ ᱵᱮᱱ᱾ ᱟᱞᱚᱯᱮ ᱤᱫᱤᱭᱤᱧᱟ᱾ ᱫᱟᱫᱟ, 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 ᱟᱞᱚᱢ ᱵᱟᱹᱜᱤᱭᱤᱧᱟ ᱫᱟᱫᱟ᱾ ᱫᱟᱫᱟ, ᱫᱟᱫᱟ, ᱟᱞᱚᱢ ᱵᱟᱹᱜᱤᱭᱤᱧᱟ ᱫᱟᱫᱟ᱾ ᱟᱢᱮᱢ ᱪᱟᱞᱟᱣ ᱟᱪᱪᱷᱟ, ᱤᱫᱤ ᱪᱟᱞᱟᱣ ᱩᱛᱟᱹᱨᱚᱜᱼᱟ᱾ ᱠᱤᱥᱟᱱ ᱵᱟᱹᱵᱩ, ᱟᱪᱪᱷᱟ ᱢᱟ, ᱩᱱᱠᱤᱱ ᱠᱤᱱ ᱦᱮᱡ ᱞᱮᱱ ᱠᱷᱟᱡ ᱜᱮ ᱱᱩᱭ ᱠᱟᱹᱭᱫᱷᱤ ᱦᱚᱸ ᱤᱫᱤᱭᱮ ᱵᱮᱱ ᱢᱟ᱾ ᱤᱫᱤ ᱯᱮ᱾ ᱥᱟᱨ, 5 ᱢᱤᱱᱤᱴ᱾ ᱨᱳᱦᱤᱛ, ᱤᱧ ᱪᱮᱫ ᱤᱧ ᱞᱟᱹᱭᱫᱟ? ᱚᱱᱟ ᱯᱳᱥᱴᱢᱚᱨᱴᱮᱢ ᱵᱟᱠᱷᱟᱱ ᱛᱚ ᱦᱟᱸᱜ ᱜᱚᱜᱚ ᱵᱟᱝ ᱠᱚ ᱟᱲᱟᱜᱮᱭᱟ, ᱟᱭᱳ ᱵᱟᱝ ᱠᱚ ᱟᱲᱟᱜᱮ ᱛᱟᱞᱟᱝᱟ᱾ ᱟᱹᱜᱩ ᱠᱟᱛᱮ ᱵᱟᱝ, ᱡᱟᱦᱟᱸ ᱨᱮ ᱵᱟᱵᱟ ᱞᱟᱝ ᱡᱟᱭᱜᱟ ᱠᱟᱫᱮᱭᱟ, ᱚᱱᱟ ᱯᱟᱱᱛᱮ ᱨᱮ ᱨᱟᱯᱟᱜ ᱠᱟᱭ ᱛᱟᱞᱟᱝ ᱢᱮ᱾ ᱫᱟᱫᱟ, ᱟᱨ ᱪᱮᱫ ᱤᱧ ᱞᱟᱹᱭᱟ, ᱡᱚᱠᱷᱚᱱ ᱵᱷᱟᱸᱰᱟᱱ ᱫᱚ ᱵᱷᱟᱸᱰᱟᱱᱮᱢ 10 ᱫᱤᱱ ᱨᱮᱜᱮ ᱥᱟᱱᱟᱢ ᱯᱮᱲᱟ ᱠᱚ ᱱᱮᱣᱛᱟ ᱠᱚ ᱛᱟᱞᱟᱝ ᱢᱮ᱾ ᱥᱟᱱᱟᱢ ᱯᱮᱲᱟ ᱠᱚ ᱱᱮᱣᱛᱟ ᱠᱚᱢ ᱭᱟ᱾ ᱫᱟᱫᱟ᱾ ᱢᱤᱫᱴᱟᱝ ᱦᱚᱸ ᱵᱟᱫ ᱟᱞᱚ ᱠᱚ ᱛᱟᱦᱮᱱ ᱢᱟ᱾ ᱟᱨ ᱢᱤᱫᱴᱟᱝ ᱪᱮᱫ ᱤᱧ ᱞᱟᱹᱭᱟ ᱵᱟᱲᱟᱭᱟᱢ? ᱟᱢ ᱡᱟᱦᱟᱸᱢ ᱨᱟᱡᱽ ᱟᱹᱨᱤᱭᱮᱫᱟ, ᱟᱢ ᱡᱟᱦᱟᱸ ᱞᱮᱠᱟᱛᱮ ᱛᱮᱦᱮᱧ ᱵᱷᱳᱴ ᱨᱮᱢ ᱡᱤᱛᱟᱹᱣ ᱠᱟᱛᱮ ᱱᱚᱝᱠᱟᱢ ᱠᱟᱹᱢᱤᱭᱮᱫᱟ, ᱦᱚᱲᱟᱜ ᱥᱚᱢᱚᱨᱛᱷᱚᱱ ᱦᱟᱛᱟᱣ ᱠᱟᱛᱮ ᱚᱱᱠᱟ ᱟᱞᱚᱢ ᱠᱟᱹᱢᱤᱭᱟ᱾ ᱦᱚᱲ ᱭᱟ, ᱥᱟᱹᱨᱤ ᱫᱷᱚᱨᱚᱢ ᱥᱟᱶᱛᱟ, ᱥᱟᱨᱱᱟ ᱫᱷᱚᱨᱚᱢ ᱠᱟᱛᱮ ᱥᱟᱶᱛᱟ ᱟᱞᱚᱢ ᱪᱷᱤᱛᱤᱨ ᱠᱤᱛᱤᱨᱮᱭᱟ᱾ ᱫᱟᱫᱟ᱾ ᱱᱚᱝᱠᱟ ᱠᱟᱛᱮ ᱨᱮᱸᱜᱮᱡ ᱦᱚᱲᱟᱜ ᱥᱚᱢᱚᱨᱛᱷᱚᱱ ᱦᱟᱛᱟᱣ ᱠᱟᱛᱮ ᱟᱞᱚᱢ ᱜᱚᱡ ᱠᱚᱣᱟ ᱭᱟ᱾ ᱟᱞᱚᱢ ᱜᱚᱡ ᱠᱚᱣᱟ ᱭᱟ᱾ ᱫᱟᱫᱟ, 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 ᱪᱟᱪᱩ᱾ ᱫᱟᱫᱟ᱾ ᱟᱯᱮᱭᱟᱜ ᱚᱠᱛᱚ ᱫᱚ ᱢᱩᱪᱟᱹᱫ ᱮᱱᱟ᱾ ᱪᱟᱞᱩ, ᱪᱟᱞᱩ᱾ ᱟᱭᱳ ᱦᱚᱸᱭ ᱵᱟᱹᱜᱤ ᱤᱫᱤᱧᱟ ᱟᱨ ᱫᱟᱫᱟ ᱦᱚᱸᱭ ᱵᱟᱹᱜᱤ ᱤᱫᱤᱧᱟ᱾ ᱚᱠᱟᱨᱤᱧ ᱧᱟᱢᱮᱭᱟ ᱟᱭᱳ ᱟᱨ ᱚᱠᱟᱨᱤᱧ ᱧᱟᱢᱮᱭᱟ ᱫᱟᱫᱟ? ᱟᱭᱳ, ᱟᱭᱳ, ᱤᱧ ᱜᱚᱡ ᱠᱟᱫᱤᱧ, ᱤᱧ ᱫᱚ ᱟᱹᱰᱤ ᱢᱟᱨᱟᱝ ᱤᱧ ᱯᱟᱯ ᱠᱟᱫᱟ ᱟᱭᱳ᱾ ᱥᱟᱞᱩ, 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 ᱤᱧ ᱫᱚ ᱢᱤᱫᱴᱟᱝ ᱠᱷᱩᱱᱤ ᱠᱟᱹᱱᱟᱹᱧ᱾ ᱤᱧ ᱠᱚᱧ ᱵᱷᱚᱥᱟ ᱜᱚᱡ ᱠᱟᱫᱮᱭᱟ᱾ ᱤᱧᱟᱹᱜ ᱠᱟᱹᱴᱩᱵ ᱠᱚ ᱴᱷᱩᱸᱰᱟᱹ ᱪᱟᱵᱟ ᱠᱟᱫᱤᱧᱟ, ᱥᱟᱞᱩ᱾ ᱦᱮᱸ, ᱥᱟᱞᱩ᱾ ᱫᱟᱫᱟ ᱡᱟᱦᱟᱸᱭ ᱠᱟᱹᱢᱤᱭᱮᱫ ᱛᱟᱭ, ᱤᱧ ᱚᱱᱟᱧ ᱠᱟᱹᱢᱤ ᱫᱟᱲᱮᱭᱟᱜᱼᱟ᱾ ᱚᱦᱚ ᱠᱤᱭᱟᱹᱧ ᱥᱟᱞᱩ, ᱚᱦᱚ ᱠᱤᱭᱟᱹᱧ᱾ ᱚᱠᱟᱨᱤᱧ ᱧᱟᱢᱮᱭᱟ? ᱡᱟᱦᱟᱸ ᱛᱤᱥᱮ ᱜᱚᱝᱤᱧᱟ᱾ ᱫᱟᱫᱟ ᱨᱮ! ᱮ ᱫᱟᱫᱟ! ᱫᱟᱫᱟ!